ᱟᱵᱚ ᱥᱟᱨᱱᱟ ᱢᱤᱰᱤᱭᱟ ᱨᱮ ᱢᱤᱫᱴᱟᱝ ᱱᱚᱝᱠᱟᱱ ᱢᱟᱱᱚᱛᱟᱱ ᱯᱮᱲᱟ ᱱᱟᱦᱟᱜ ᱵᱚᱱ ᱧᱟᱢᱮ ᱞᱟᱹᱜᱤᱫ ᱟᱨ ᱠᱤᱪᱷᱤ ᱠᱚᱢ ᱚᱠᱛᱚ ᱨᱮᱜᱮ, ᱡᱟᱦᱟᱸᱭ ᱫᱚ ᱩᱱᱠᱤᱱ ᱫᱚ ᱟᱥᱟᱢ ᱯᱚᱱᱚᱛ ᱠᱷᱚᱱ ᱠᱤᱱ ᱦᱮᱡ ᱟᱠᱟᱱᱟ᱾ ᱟᱨ ᱟᱥᱟᱢ ᱯᱚᱱᱚᱛ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱥᱚᱝᱜᱚᱴᱷᱚᱱ ᱢᱮᱱᱟᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱩᱱᱠᱤᱱ ᱫᱚ ᱵᱷᱟᱭᱤᱥ ᱯᱨᱮᱥᱤᱰᱮᱱᱴ ᱠᱟᱱᱟ ᱠᱤᱱ᱾ ᱟᱨ ᱚᱱᱟ ᱥᱟᱞᱟᱜ ᱛᱮᱦᱚᱸ ᱟᱥᱟᱢ ᱯᱚᱱᱚᱛ ᱯᱟᱨᱜᱟᱱᱟ, ᱡᱟᱦᱟᱸᱭ ᱫᱚ ᱱᱟᱦᱟᱜ ᱢᱟᱱᱚᱛᱟᱱ ᱵᱟᱹᱡᱩᱱ ᱴᱩᱰᱩ ᱜᱚᱢᱠᱮ ᱛᱤᱠᱤᱱ᱾ ᱟᱨ ᱩᱱᱠᱤᱱ ᱡᱮ ᱛᱮᱦᱮᱧ ᱳᱰᱤᱥᱟ ᱯᱚᱱᱚᱛ ᱠᱤᱱ ᱦᱮᱡ ᱟᱠᱟᱱᱟ, ᱛᱤᱱᱟᱹᱜ ᱢᱟᱱᱮ ᱪᱮᱫ ᱱᱟᱹᱯᱤᱛ, ᱟᱨ ᱚᱱᱟ ᱥᱟᱶᱛᱮ ᱛᱤᱱᱟᱹᱜ ᱫᱤᱱ ᱳᱰᱤᱥᱟ ᱨᱮ ᱠᱤᱱ ᱵᱤᱛᱟᱹᱣ ᱠᱮᱜᱼᱟ, ᱟᱥᱟᱢ ᱯᱚᱱᱚᱛ ᱟᱨ ᱳᱰᱤᱥᱟ ᱯᱚᱱᱚᱛ ᱚᱱᱛᱮᱱ ᱠᱚ ᱟᱹᱫᱤᱵᱟᱹᱥᱤ ᱱᱚᱛᱮᱱ ᱠᱚ ᱟᱹᱫᱤᱵᱟᱹᱥᱤ ᱨᱮᱱᱟᱜ ᱚᱱᱛᱚᱨ ᱯᱟᱱᱛᱚᱨ, ᱟᱹᱫᱤᱵᱟᱹᱥᱤ ᱠᱚ ᱧᱮᱞ ᱦᱤᱨᱤ ᱡᱟᱭᱜᱟ ᱡᱟᱭᱜᱟ ᱠᱤᱱ ᱥᱮᱱᱚᱜ ᱠᱟᱱᱟ, ᱟᱵᱚᱣᱟᱜ ᱦᱟᱞᱚᱛ ᱚᱠᱟ ᱞᱮᱠᱟ ᱦᱮᱱᱟᱜᱼᱟ ᱟᱨ ᱟᱹᱠᱤᱱᱟᱜ ᱚᱱᱩᱵᱷᱩᱛᱤ ᱡᱮ ᱳᱰᱤᱥᱟ ᱫᱤᱥᱚᱢ ᱨᱮ ᱱᱚᱛᱮ ᱪᱮᱫ ᱞᱮᱠᱟ, ᱱᱚᱣᱟ ᱠᱚ ᱤᱫᱤ ᱠᱟᱛᱮ ᱵᱚᱱ ᱵᱟᱲᱟᱭᱟ᱾ ᱟᱨ ᱟᱵᱚ ᱱᱤᱛᱚᱜ ᱵᱚᱱ ᱧᱟᱯᱟᱢ ᱠᱤᱱᱟ ᱢᱟᱱᱚᱛᱟᱱ ᱟᱵᱚ ᱵᱟᱹᱡᱩᱱ ᱴᱩᱰᱩ ᱜᱚᱢᱠᱮ ᱛᱤᱠᱤᱱ᱾ ᱜᱚᱢᱠᱮ, ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱡᱚᱦᱟᱨ᱾ ᱟᱫᱚ ᱜᱚᱢᱠᱮ, ᱢᱟᱥᱮ ᱟᱹᱵᱤᱱ ᱳᱰᱤᱥᱟ ᱯᱚᱱᱚᱛ ᱫᱚ ᱛᱤᱥ ᱨᱮᱵᱤᱱ, ᱢᱟᱱᱮ ᱱᱚᱰᱮ ᱵᱤᱱ ᱢᱩᱞᱩᱜ ᱟᱠᱟᱱ ᱛᱟᱵᱚᱱᱟ, ᱢᱟᱱᱮ ᱛᱤᱥ ᱵᱤᱱ ᱦᱮᱡ ᱟᱠᱟᱱᱟ? ᱟᱞᱮ ᱛᱮᱦᱮᱧ ᱟᱥᱟᱢ ᱠᱷᱚᱱ ᱡᱟᱦᱟᱸ ᱯᱟᱨᱚᱢ ᱪᱟᱞᱟᱣᱮᱱ 20 ᱥᱮᱯᱴᱮᱢᱵᱚᱨ ᱵᱷᱩᱵᱽᱱᱮᱥᱚᱨ ᱨᱮ ᱛᱟᱦᱮᱸ ᱠᱟᱱᱟ ᱟᱵᱚᱣᱟᱜ ᱥᱟᱨᱱᱟ ᱫᱷᱚᱨᱚᱢ ᱨᱮᱞᱤ ᱫᱷᱚᱨᱱᱟ᱾ ᱚᱱᱟᱨᱮ ᱥᱟᱸᱜᱮ ᱦᱚᱲ ᱞᱮ ᱦᱮᱡ ᱞᱮᱱᱟ ᱵᱷᱩᱵᱽᱱᱮᱥᱚᱨ᱾ ᱚᱸᱰᱮ ᱠᱷᱚᱱ ᱥᱟᱸᱜᱮ ᱫᱚᱠᱚ ᱨᱩᱣᱟᱹᱲ ᱮᱱᱟ᱾ ᱟᱨ ᱵᱟᱹᱠᱤ ᱟᱹᱞᱤᱧ ᱫᱚ ᱱᱚᱣᱟ ᱵᱷᱚᱸᱡᱽ ᱫᱤᱥᱚᱢ, ᱳᱰᱤᱥᱟ ᱫᱤᱥᱚᱢ ᱞᱤᱧ ᱦᱮᱡ ᱮᱱᱟ᱾ ᱱᱚᱣᱟ ᱠᱷᱟᱹᱛᱤᱨ ᱞᱤᱧ ᱦᱮᱡ ᱮᱱᱟ ᱡᱮ ᱟᱵᱚ ᱟᱹᱫᱤᱵᱟᱹᱥᱤ ᱵᱷᱟᱨᱚᱛ ᱡᱟᱠᱟᱛ ᱨᱮ ᱢᱚᱬᱮ ᱯᱚᱱᱚᱛ ᱨᱮ ᱢᱮᱱᱟᱜ ᱵᱚᱱᱟ᱾ ᱛᱚ ᱚᱠᱟ ᱯᱚᱱᱚᱛ ᱨᱮ ᱚᱠᱟ ᱞᱮᱠᱟ ᱢᱮᱱᱟᱜ ᱵᱚᱱᱟ, ᱟᱹᱞᱤᱧᱟᱜ ᱦᱩᱫᱤᱥ ᱫᱚ ᱱᱚᱝᱠᱟ, ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱥᱟᱱᱛᱟᱲ ᱟᱞᱮ ᱟᱥᱟᱢ ᱨᱮᱭᱟᱜ ᱵᱟᱵᱚᱛ ᱨᱮ ᱪᱮᱫ ᱠᱚ ᱦᱩᱫᱤᱥ ᱪᱤᱱᱛᱟᱹᱭᱮᱫᱼᱟ, ᱪᱮᱫ ᱠᱚ ᱵᱟᱰᱟᱭᱟ, ᱱᱚᱣᱟ ᱠᱷᱟᱹᱛᱤᱨ ᱟᱹᱞᱤᱧ ᱟᱹᱛᱩ ᱟᱹᱛᱩ ᱞᱤᱧ ᱫᱟᱬᱟ ᱠᱮᱜᱼᱟ᱾ ᱯᱟᱨᱚᱢ ᱪᱟᱞᱟᱣᱮᱱ ᱫᱤᱱ ᱨᱮᱫᱚ ᱟᱹᱞᱤᱧ ᱡᱟᱭᱥᱤᱯᱩᱨ ᱨᱮᱭᱟᱜ ᱯᱮᱭᱟ ᱯᱩᱱᱭᱟᱹ ᱜᱟᱱ ᱟᱹᱛᱩ ᱞᱤᱧ ᱫᱟᱬᱟ ᱠᱮᱜᱼᱟ᱾ ᱱᱚᱰᱮᱱᱤᱡ ᱠᱟᱨᱡᱽᱠᱟᱨᱛᱟ, ᱥᱮᱸᱜᱮᱞ ᱠᱟᱨᱡᱽᱠᱟᱨᱛᱟ ᱢᱮᱜᱷᱨᱟᱭ ᱥᱚᱨᱮᱱ ᱥᱟᱞᱟᱜ ᱛᱮ᱾ ᱟᱫᱚᱞᱤᱧ ᱧᱮᱞ ᱠᱮᱜᱼᱟ, ᱦᱮᱸ, ᱟᱥᱟᱢ ᱫᱤᱥᱚᱢ ᱧᱩᱛᱩᱢ ᱦᱚᱲ ᱠᱚ ᱟᱸᱡᱚᱢ ᱟᱠᱟᱫ ᱜᱮᱭᱟ᱾ ᱟᱥᱟᱢ ᱫᱤᱥᱚᱢ ᱦᱚᱲ ᱧᱩᱛᱩᱢ ᱠᱚ ᱟᱸᱡᱚᱢ ᱟᱠᱟᱫ ᱜᱮᱭᱟ, ᱚᱱᱟ ᱥᱟᱞᱟᱜ ᱛᱮᱠᱚ ᱵᱟᱰᱟᱭᱟ ᱢᱤᱫ ᱚᱠᱛᱮ ᱨᱮᱫᱚ ᱥᱚᱠᱛᱚ ᱠᱚ ᱜᱚᱯᱚᱡ ᱦᱩᱭ ᱞᱮᱱᱟ᱾ ᱜᱚᱯᱚᱡ ᱦᱩᱭ ᱞᱮᱱ ᱨᱮᱦᱚᱸ ᱚᱸᱰᱮᱱ ᱠᱚ ᱟᱹᱰᱤ ᱜᱟᱱ ᱜᱟᱶᱛᱟ ᱠᱚ ᱢᱮᱱᱟᱜ ᱠᱚᱣᱟ ᱟᱥᱟᱢ ᱨᱮᱦᱚᱸ, ᱩᱱᱠᱩ ᱵᱟᱝ ᱠᱚ ᱡᱩᱢᱤᱫ ᱫᱟᱲᱮᱭᱟᱜ ᱞᱮᱭᱟ᱾ ᱜᱚᱡ ᱦᱚᱪᱚ ᱠᱮᱫ ᱞᱮᱜᱮᱭᱟ ᱠᱚ᱾ ᱛᱮᱦᱮᱧ ᱥᱟᱞᱠᱷᱟᱱ ᱢᱩᱨᱢᱩᱣᱟᱜ ᱚᱸᱰᱮ ᱥᱮᱱ ᱠᱟᱛᱮ ᱟᱞᱮ ᱡᱩᱢᱤᱫ ᱨᱮᱭᱟᱜ ᱠᱟᱛᱷᱟᱭ ᱞᱟᱹᱭᱟᱫ ᱞᱮᱭᱟ᱾ ᱟᱨ ᱡᱩᱢᱤᱫ ᱨᱮᱭᱟᱜ ᱠᱟᱛᱷᱟ ᱞᱟᱹᱭ ᱫᱚ ᱱᱚᱝᱠᱟᱭ ᱢᱮᱛᱟᱫ ᱞᱮᱭᱟ, ᱡᱩᱫᱤ ᱵᱟᱯᱮ ᱡᱩᱢᱤᱫᱚᱜᱼᱟ, ᱯᱮ ᱜᱚᱡ ᱦᱚᱪᱚᱜ ᱜᱮᱭᱟ᱾ ᱟᱨ ᱡᱩᱫᱤ ᱯᱮ ᱡᱩᱢᱤᱫᱚᱜ ᱠᱟᱱ ᱠᱷᱟᱱ ᱟᱯᱮᱭᱟᱜ ᱥᱚᱢᱟᱡᱽ ᱨᱮ ᱥᱩᱫᱷᱟᱹᱨ ᱟᱹᱜᱩ ᱢᱟᱲᱟᱝ ᱯᱮ᱾ ᱛᱮᱦᱮᱧ ᱚᱱᱠᱟᱛᱮ ᱟᱞᱮ ᱞᱮ ᱟᱥᱟᱢ ᱨᱮ ᱠᱤᱪᱷᱤ ᱟᱞᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱟᱹᱪᱩ ᱱᱤᱨᱫᱮᱥ ᱛᱮ ᱟᱞᱮ ᱚᱸᱰᱮ ᱞᱮ ᱡᱩᱢᱤᱫ ᱮᱱᱟ᱾ ᱱᱚᱣᱟ ᱠᱟᱛᱷᱟ ᱚᱱᱟ ᱠᱚᱨᱮ ᱞᱟᱹᱭ ᱵᱟᱲᱟ ᱠᱚ, ᱞᱟᱹᱭᱟᱫ ᱠᱚᱣᱟ᱾ ᱟᱨ ᱟᱠᱚ ᱪᱮᱫ ᱠᱚ ᱩᱭᱦᱟᱹᱨᱮᱜᱼᱟ, ᱪᱮᱫ ᱠᱚ ᱵᱟᱰᱟᱭᱟ, ᱚᱱᱟ ᱱᱟᱥᱮᱱᱟᱜ ᱟᱹᱞᱤᱧ ᱞᱤᱧ ᱵᱟᱰᱟᱭ ᱨᱮᱭᱟᱜ ᱞᱤᱧ ᱠᱩᱨᱩᱢᱩᱴᱩ ᱠᱮᱫᱟ᱾ ᱟᱥᱟᱢ ᱨᱮ ᱪᱮᱫ ᱞᱮᱠᱟ ᱟᱞᱮ ᱯᱤᱲᱟᱹ ᱯᱟᱨᱚᱢᱮᱱᱟ ᱪᱟᱞᱟᱣᱮᱱ ᱫᱤᱱ ᱠᱚᱨᱮ, ᱚᱱᱟ ᱠᱟᱛᱷᱟ ᱩᱱᱠᱩ ᱞᱤᱧ ᱞᱟᱹᱭᱟᱫ ᱠᱚ ᱠᱟᱱᱟ᱾ ᱟᱫᱚ ᱱᱤᱭᱟᱹ ᱚᱠᱛᱮ ᱨᱮ ᱟᱹᱞᱤᱧᱟᱜ ᱢᱮᱱ ᱫᱚ ᱱᱤᱭᱟᱹ ᱜᱮ, ᱵᱷᱟᱨᱚᱛ ᱫᱤᱥᱚᱢ ᱨᱮᱭᱟᱜ ᱢᱚᱬᱮ ᱯᱚᱱᱚᱛ ᱨᱮ ᱛᱮᱦᱮᱧ ᱟᱞᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱫᱟᱨᱟᱭ ᱛᱮ ᱡᱟᱦᱟᱸ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱞᱮ ᱪᱟᱞᱟᱣᱮᱫᱼᱟ, ᱟᱨ ᱱᱚᱣᱟ ᱥᱚᱝᱜᱚᱴᱷᱚᱱ ᱫᱚ ᱱᱩᱱᱟᱹᱜ ᱟᱫ ᱪᱤᱛᱤᱨ ᱵᱤᱛᱤᱨ ᱟᱠᱟᱱ ᱦᱚᱲ ᱟᱞᱮ ᱞᱮ ᱥᱮᱸᱫᱽᱨᱟ ᱩᱰᱩᱠᱮᱫ ᱠᱚᱣᱟ᱾ ᱱᱚᱣᱟ ᱫᱚ ᱟᱹᱰᱤ ᱢᱟᱨᱟᱝ ᱦᱚᱲ ᱡᱩᱢᱤᱫᱚᱜ ᱨᱮᱭᱟᱜ ᱢᱟᱫᱽᱫᱷᱚᱢ ᱟᱵᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱭ ᱵᱮᱱᱟᱣ ᱨᱟᱠᱟᱵ ᱟᱠᱟᱫ ᱛᱟᱵᱚᱱᱟ᱾ ᱜᱚᱢᱠᱮ, ᱧᱮᱞ ᱵᱤᱱ, ᱟᱹᱵᱤᱱ ᱱᱤᱛᱚᱜ ᱳᱰᱤᱥᱟ ᱯᱚᱱᱚᱛ ᱨᱮ ᱦᱮᱱᱟᱜ ᱵᱤᱱᱟ, ᱵᱷᱚᱸᱡᱽ ᱫᱤᱥᱚᱢ ᱨᱮ ᱢᱮᱱᱟᱜ ᱵᱤᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱤᱫᱴᱟᱝ ᱦᱟᱥᱟ ᱪᱮᱛᱟᱱ ᱨᱮ ᱦᱮᱱᱟᱜ ᱵᱤᱱᱟ᱾ ᱟᱹᱵᱤᱱ ᱱᱚᱣᱟ ᱠᱚ ᱤᱫᱤ ᱠᱟᱛᱮ ᱱᱤᱡ ᱠᱚ ᱛᱤᱱᱟᱹᱜ ᱜᱚᱨᱚᱵᱽ ᱵᱤᱱ ᱵᱩᱡᱷᱟᱹᱣᱮᱫᱼᱟ ᱪᱮ ᱵᱟᱝ? ᱟᱹᱞᱤᱧ ᱟᱹᱰᱤ ᱜᱚᱨᱚᱵᱽ ᱞᱤᱧ ᱵᱩᱡᱷᱟᱹᱣᱮᱫᱼᱟ᱾ ᱛᱮᱦᱮᱧ ᱱᱚᱣᱟ ᱢᱚᱭᱩᱨᱵᱷᱚᱸᱡᱽ ᱫᱤᱥᱚᱢ ᱠᱷᱚᱱ ᱜᱮ ᱟᱵᱚ ᱚᱞ ᱜᱩᱨᱩ ᱨᱚᱜᱷᱩᱱᱟᱛᱷ ᱢᱩᱨᱢᱩ ᱱᱚᱰᱮ ᱠᱷᱚᱱ ᱚᱞ ᱪᱤᱠᱤ ᱟᱵᱤᱥᱠᱟᱨ ᱠᱟᱛᱮᱫ ᱫᱷᱟᱹᱨᱛᱤ ᱡᱟᱠᱟᱛ ᱨᱮ ᱯᱟᱥᱱᱟᱣ ᱮᱱᱟ᱾ ᱱᱚᱣᱟ ᱫᱚ ᱟᱹᱰᱤ ᱜᱚᱨᱚᱵᱽ ᱞᱤᱧ ᱟᱹᱭᱠᱟᱹᱣᱮᱫᱼᱟ᱾ ᱢᱮᱱᱠᱷᱟᱡ ᱱᱚᱣᱟ ᱥᱟᱞᱟᱜ ᱛᱮ ᱱᱩᱱᱟᱹᱜ ᱜᱚᱨᱚᱵᱽ ᱞᱤᱧ ᱵᱩᱡᱷᱟᱹᱣᱟ, ᱱᱚᱣᱟ ᱵᱷᱚᱸᱡᱽ ᱫᱤᱥᱚᱢ ᱫᱚ ᱱᱚᱝᱠᱟᱱ ᱫᱤᱥᱚᱢ ᱠᱟᱱᱟ, ᱵᱷᱟᱨᱚᱛ ᱫᱤᱥᱚᱢ ᱨᱮᱭᱟᱜ ᱫᱚ, ᱱᱚᱰᱮ ᱠᱷᱚᱱ ᱜᱮ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱮᱢᱯᱤ ᱵᱮᱱᱟᱣ ᱠᱟᱛᱮᱫ ᱟᱵᱚᱣᱟᱜ ᱥᱟᱱᱛᱟᱞᱤ ᱵᱷᱟᱥᱟᱭ ᱡᱤᱛᱠᱟᱹᱨᱟᱫ ᱵᱚᱱᱟ᱾ ᱱᱚᱰᱮ ᱠᱷᱚᱱ ᱜᱮ ᱟᱵᱚ ᱛᱮᱦᱮᱧ ᱫᱨᱳᱯᱚᱫᱤ ᱢᱩᱨᱢᱩ ᱵᱷᱟᱨᱚᱛ ᱫᱤᱥᱚᱢ ᱨᱮ ᱫᱷᱟᱹᱨᱛᱤ ᱡᱟᱠᱟᱛ ᱨᱮ ᱡᱷᱟᱞᱠᱟᱜ ᱠᱟᱱᱟ᱾ ᱟᱨ ᱱᱚᱰᱮ ᱠᱷᱚᱱ ᱜᱮ ᱚᱞ ᱜᱩᱨᱩ ᱜᱚᱢᱠᱮ, ᱱᱚᱰᱮ ᱠᱷᱚᱱ ᱜᱮ ᱥᱟᱞᱠᱷᱟᱱ ᱢᱩᱨᱢᱩ, ᱱᱚᱰᱮ ᱠᱷᱚᱱ ᱜᱮ ᱫᱨᱳᱯᱚᱫᱤ ᱢᱩᱨᱢᱩ᱾ ᱚᱱᱟ ᱫᱚ ᱟᱹᱰᱤ ᱜᱚᱨᱚᱵᱽ ᱞᱤᱧ ᱟᱹᱭᱠᱟᱹᱣᱮᱫᱼᱟ᱾ ᱱᱚᱣᱟ ᱠᱚᱨᱮ ᱡᱟᱦᱟᱸ ᱛᱤᱱᱟᱹᱜ ᱟᱹᱞᱤᱧ ᱞᱤᱧ ᱧᱮᱞᱮᱫᱼᱟ, ᱡᱟᱦᱟᱸ ᱛᱤᱱᱟᱹᱜ ᱞᱤᱧ ᱫᱟᱬᱟ ᱠᱮᱜᱼᱟ, ᱱᱚᱣᱟ ᱠᱚᱨᱮ ᱟᱹᱰᱤ ᱚᱞᱚᱜ ᱟᱹᱠᱤᱞᱟᱱ ᱢᱟᱨᱥᱟᱞᱟᱱ ᱦᱚᱲ ᱢᱮᱱᱟᱜ ᱠᱚᱜᱮᱭᱟ᱾ ᱠᱤᱪᱷᱤ ᱜᱟᱱ ᱦᱚᱲ ᱢᱮᱱᱟᱜ ᱠᱚᱣᱟ ᱧᱩᱛᱟᱹᱛ ᱨᱮ ᱢᱮᱱᱟᱜ ᱠᱚᱣᱟ, ᱟᱠᱚᱣᱟᱜ ᱫᱤᱥ ᱦᱩᱫᱤᱥ ᱧᱩᱛᱟᱹᱛ ᱨᱮ ᱢᱮᱱᱟᱜ ᱠᱚᱣᱟ, ᱟᱠᱚ ᱫᱚ ᱚᱱᱛᱮ ᱫᱚᱠᱚ ᱢᱟᱨᱥᱟᱞ ᱨᱮ ᱢᱮᱱᱟᱜ ᱠᱚ ᱨᱮᱦᱚᱸ ᱧᱩᱛᱟᱹᱛ ᱦᱩᱫᱤᱥ ᱵᱤᱪᱟᱹᱨ ᱠᱟᱨᱚᱱ ᱛᱮ ᱧᱩᱛ ᱨᱮ ᱠᱤᱪᱷᱤ ᱜᱟᱱ ᱦᱚᱲ ᱢᱮᱱᱟᱜ ᱠᱚᱣᱟ᱾ ᱜᱚᱢᱠᱮ, ᱱᱚᱜᱼᱚᱭ ᱱᱤᱛᱚᱜ ᱢᱟ ᱢᱮᱱ ᱜᱟᱱᱚᱜᱼᱟ ᱟᱵᱚ ᱥᱟᱱᱛᱟᱲ ᱟᱹᱫᱤᱵᱟᱹᱥᱤ ᱨᱟᱥᱴᱨᱚᱯᱚᱛᱤ ᱢᱟᱱᱚᱛᱤᱭᱟᱹ ᱫᱨᱳᱯᱚᱫᱤ ᱢᱮᱰᱟᱢ ᱛᱤᱠᱤᱱ, ᱛᱚ ᱢᱚᱭᱩᱨᱵᱷᱚᱸᱡᱽ ᱵᱷᱚᱸᱡᱽ ᱫᱤᱥᱚᱢ ᱠᱷᱚᱱ ᱫᱤᱞᱞᱤ ᱨᱟᱭᱥᱤᱱᱟ ᱦᱤᱞᱥ ᱫᱷᱟᱹᱨᱤᱡ ᱩᱱᱠᱤᱱᱟᱜ ᱡᱟᱛᱨᱟ, ᱱᱩᱠᱤᱱᱟᱜ ᱚᱨᱥᱚᱝ ᱟᱯᱮ ᱟᱥᱟᱢ ᱠᱚᱨᱮ ᱪᱮᱫ ᱞᱮᱠᱟ ᱧᱮᱞᱚᱜ ᱠᱟᱱᱟ? ᱢᱟᱱᱮ ᱛᱤᱱᱟᱹᱜ ᱨᱟᱹᱥᱠᱟᱹ ᱨᱮᱱᱟᱜ ᱢᱚᱦᱚᱞ, ᱥᱟᱨᱦᱟᱣ ᱨᱮᱱᱟᱜ ᱠᱟᱛᱷᱟ ᱪᱮᱫ ᱞᱮᱠᱟ ᱢᱟᱱᱮ ᱧᱮᱞ ᱛᱤᱭᱳᱜᱚᱜ ᱠᱟᱱᱟ ᱪᱮ ᱵᱟᱝᱟ? ᱯᱟᱨᱚᱢ ᱪᱟᱞᱟᱣᱮᱱ ᱫᱤᱱ ᱠᱚᱨᱮ ᱠᱷᱚᱱ ᱡᱟᱦᱟᱸ ᱦᱤᱞᱳᱜ ᱨᱮ ᱟᱵᱚᱨᱮᱱ ᱫᱨᱳᱯᱚᱫᱤ ᱨᱟᱥᱴᱨᱚᱯᱚᱛᱤ ᱵᱮᱱᱟᱣ ᱮᱱᱟᱭ, ᱮᱱ ᱦᱤᱞᱳᱜ ᱠᱷᱚᱱ ᱟᱥᱟᱢ ᱨᱮᱱ ᱟᱹᱫᱤᱵᱟᱹᱥᱤ ᱫᱚ ᱟᱹᱰᱤ ᱛᱮᱫ ᱟᱹᱰᱤ ᱠᱩᱥᱤ ᱨᱮ ᱢᱮᱱᱟᱜ ᱞᱮᱭᱟ ᱟᱨ ᱟᱥ ᱵᱷᱚᱨᱥᱟ ᱢᱮᱱᱟᱜ ᱛᱟᱞᱮᱭᱟ ᱱᱩᱭ ᱨᱟᱥᱴᱨᱚᱯᱚᱛᱤ ᱠᱟᱨᱡᱚᱠᱟᱞ ᱨᱮᱜᱮ ᱟᱞᱮ ᱦᱚᱸ ᱟᱥᱟᱢ ᱨᱮᱱ ᱦᱚᱲ, ᱡᱟᱦᱟᱸ ᱫᱚ ᱟᱹᱫᱤᱵᱟᱹᱥᱤ ᱨᱮ ᱵᱟᱝ ᱠᱚ ᱞᱮᱠᱷᱟ ᱥᱮᱞᱮᱫ ᱟᱠᱟᱫ ᱞᱮᱭᱟ, ᱱᱩᱭᱟᱜ ᱜᱚᱲᱚ ᱞᱮ ᱦᱟᱛᱟᱣᱟ ᱟᱨ ᱱᱩᱭ ᱟᱞᱮ ᱜᱚᱲᱚ ᱞᱮᱭᱟ ᱟᱨ ᱟᱥᱟᱢ ᱨᱮᱱ ᱦᱚᱲ ᱚᱸᱰᱮ ᱟᱞᱮ ᱟᱹᱫᱤᱵᱟᱹᱥᱤ ᱨᱮᱠᱚ ᱞᱮᱠᱷᱟ ᱞᱮᱭᱟ, ST ᱡᱩᱲᱩ ᱠᱚ ᱮᱢᱟ ᱞᱮᱭᱟ᱾ ᱱᱚᱣᱟ ᱫᱚ ᱟᱹᱰᱤ ᱜᱚᱨᱚᱵᱽ ᱢᱮᱱᱟᱜ ᱛᱟᱞᱮᱭᱟ ᱱᱩᱭ ᱛᱟᱦᱮᱱ ᱞᱟᱹᱜᱤᱫ᱾ ᱟᱨ ᱮᱱ ᱦᱤᱞᱳᱜ ᱠᱷᱚᱱ ᱜᱮ, ᱡᱟᱦᱟᱸ ᱦᱤᱞᱳᱜ ᱵᱮᱱᱟᱣ ᱮᱱᱟ, ᱮᱱ ᱦᱤᱞᱳᱜ ᱠᱷᱚᱱ ᱜᱮ ᱟᱞᱮ ᱫᱚ ᱯᱟᱞᱮᱱ ᱮᱴᱟᱜ ᱮᱴᱟᱜ ᱯᱚᱱᱚᱛ, ᱮᱴᱟᱜ ᱮᱴᱟᱜ ᱨᱟᱡᱽ ᱠᱷᱚᱱ ᱫᱚ ᱯᱟᱞᱮᱱ ᱟᱥᱟᱢ ᱨᱮᱜᱮ ᱟᱹᱞᱤᱧᱟᱜ ᱫᱨᱤᱥᱴᱤᱠᱳᱬ ᱛᱮᱫᱚ ᱞᱤᱧ ᱧᱮᱞ ᱠᱟᱫᱟ, ᱵᱟᱹᱲᱛᱤ ᱦᱚᱲ ᱫᱚᱞᱮ ᱟᱥ ᱵᱷᱚᱨᱥᱟ ᱠᱟᱛᱮ ᱨᱟᱹᱥᱠᱟᱹ ᱞᱮ ᱥᱚᱫᱚᱨ ᱟᱠᱟᱫᱟ᱾ ᱜᱚᱢᱠᱮ, ᱟᱨ ᱢᱤᱫᱴᱟᱝ ᱱᱟᱥᱮ ᱵᱮᱣᱨᱟ ᱟᱹᱵᱤᱱ ᱛᱟᱞᱟᱨᱮ ᱟᱹᱞᱤᱧ ᱞᱤᱧ ᱟᱹᱜᱩᱭᱟ, ᱡᱮ ᱧᱮᱞ ᱵᱤᱱ, ᱵᱷᱟᱨᱚᱛ ᱫᱤᱥᱚᱢ ᱢᱤᱫ ᱜᱮᱭᱟ ᱟᱨ ᱥᱚᱝᱵᱤᱫᱷᱟᱱ ᱟᱹᱭᱤᱱ ᱠᱟᱹᱱᱩᱱ ᱢᱤᱫ ᱜᱮᱭᱟ, ᱚᱱᱟᱛᱮ ᱥᱟᱱᱟᱢ ᱫᱤᱥᱚᱢ ᱟᱵᱚᱣᱟᱜ ᱛᱚᱞ ᱢᱮᱱᱟᱜᱼᱟ ᱟᱨ ᱪᱟᱹᱞᱩ ᱦᱚᱸ ᱢᱟᱱ ᱫᱚ ᱚᱱᱟᱛᱮ ᱢᱟᱱᱮ ᱫᱤᱥᱚᱢ ᱛᱟᱵᱚᱱᱮ ᱛᱟᱲᱟᱢ ᱟᱠᱟᱫᱼᱟ, ᱦᱮᱸ ᱥᱮ᱾ ᱢᱮᱱᱠᱷᱟᱱ ᱮᱱ ᱠᱟᱛᱮᱫ ᱧᱮᱞ ᱵᱤᱱ, ᱵᱤᱦᱟᱨ, ᱵᱮᱝᱜᱚᱞ, ᱟᱥᱟᱢ, ᱳᱰᱤᱥᱟ, ᱥᱟᱱᱟᱢ ᱯᱟᱲᱟ ᱜᱮ ᱥᱟᱱᱟᱢ ᱟᱹᱫᱤᱵᱟᱹᱥᱤ ᱜᱚᱴᱟ ᱜᱮᱵᱚᱱ ᱪᱷᱟᱨᱟᱣ ᱯᱟᱥᱱᱟᱣ ᱟᱠᱟᱱᱟ᱾ ᱢᱮᱱᱠᱷᱟᱱ ᱛᱮᱦᱮᱧ ᱡᱷᱟᱲᱠᱷᱚᱸᱰ ᱨᱤᱱ ᱪᱮ ᱵᱤᱦᱟᱨ ᱨᱤᱱ ᱪᱮ ᱵᱮᱝᱜᱚᱞ ᱨᱤᱱ ᱪᱮ ᱳᱰᱤᱥᱟ ᱨᱤᱱ, ᱱᱩᱠᱩ ᱢᱤᱫᱴᱟᱝ ᱥᱤᱰᱩᱞ ᱴᱨᱟᱭᱤᱵᱽ ᱨᱮᱱᱟᱝ ᱢᱟᱱᱱᱚᱛᱟ ᱵᱷᱟᱨᱚᱛ ᱥᱚᱨᱠᱟᱨ ᱮᱢ ᱟᱠᱟᱫ ᱠᱚᱣᱟ᱾ ᱢᱮᱱᱠᱷᱟᱱ ᱫᱩᱠ ᱨᱮᱱᱟᱝ ᱠᱟᱛᱷᱟ, ᱱᱚᱜᱼᱚᱭ ᱱᱤᱛᱚᱜ ᱵᱷᱟᱨᱚᱛ ᱫᱤᱥᱚᱢ ᱯᱷᱩᱨᱜᱟᱹᱞ ᱠᱟᱛᱮᱫ ᱩᱱᱟᱹᱝ ᱥᱮᱨᱢᱟ ᱪᱟᱞᱟᱣᱮᱱ, ᱯᱟᱨᱚᱢ ᱪᱟᱵᱟᱭᱮᱱᱟ, ᱮᱱ ᱠᱟᱛᱮᱫ ᱦᱚᱸ ᱟᱥᱟᱢ ᱨᱮᱱ ᱟᱹᱫᱤᱵᱟᱹᱥᱤ ᱠᱚᱫᱚ ST ᱪᱮ ᱡᱟᱦᱟᱸ ᱥᱤᱰᱩᱞ ᱴᱨᱟᱭᱤᱵᱽ ᱡᱟᱹᱛᱤ ᱨᱮᱱᱟᱝ ᱡᱩᱲᱩ ᱱᱤᱛ ᱦᱚᱸ ᱟᱠᱚ ᱵᱟᱝ ᱠᱚ ᱧᱟᱢ ᱟᱠᱟᱫᱼᱟ᱾ ᱛᱚ ᱱᱚᱣᱟ ᱯᱟᱹᱪᱷᱞᱟᱹ ᱨᱮ ᱛᱤᱱᱟᱹᱜ ᱚᱱᱛᱚᱨ ᱯᱟᱱᱛᱚᱨ, ᱢᱟᱱᱮ ᱱᱚᱣᱟ ᱠᱚ ᱤᱫᱤ ᱠᱟᱛᱮᱫ ᱟᱹᱵᱤᱱ ᱪᱮᱫ ᱠᱟᱛᱷᱟ ᱢᱮᱱ ᱥᱟᱱᱟ ᱵᱤᱱᱟ? ᱱᱚᱣᱟ ᱤᱫᱤ ᱠᱟᱛᱮᱫ ᱫᱚ ᱟᱹᱰᱤ ᱜᱟᱹᱦᱤᱨᱟᱱᱟᱜ ᱢᱤᱫᱴᱮᱡ ᱠᱟᱛᱷᱟ ᱟᱹᱞᱤᱧ ᱞᱤᱧ ᱩᱭᱦᱟᱹᱨ ᱟᱠᱟᱫᱼᱟ᱾ ᱠᱟᱨᱚᱱ ᱟᱞᱮ ᱫᱚ ᱥᱩᱢᱩᱝ ST ᱵᱟᱝ ᱠᱚ ᱮᱢ ᱠᱟᱣᱟᱫ ᱞᱮᱭᱟ, ᱚᱱᱟ ᱥᱩᱢᱩᱝ ᱫᱚ ᱵᱟᱝ ᱠᱟᱱᱟ᱾ ᱟᱞᱮ ᱫᱚ ᱡᱟᱣ ᱜᱮᱠᱚ ᱜᱚᱡ ᱟᱠᱟᱫ ᱞᱮᱭᱟ, ᱱᱚᱣᱟ ᱦᱚᱸ ᱢᱤᱫᱴᱮᱡ ᱠᱟᱛᱷᱟ ᱢᱮᱱᱟᱜᱼᱟ᱾ ᱟᱪᱪᱷᱟ᱾ ᱡᱟᱣᱜᱮ ᱟᱥᱟᱢ ᱨᱮᱫᱚ ᱜᱚᱡ ᱜᱚᱯᱚᱡ ᱟᱹᱫᱤᱵᱟᱹᱥᱤ ᱥᱟᱞᱟᱜ ᱦᱩᱭ ᱟᱠᱟᱱᱟ᱾ ᱥᱟᱞᱟᱜ ᱛᱮ ᱱᱤᱭᱟᱹ ᱟᱹᱞᱤᱧ ᱞᱤᱧ ᱢᱮᱱᱟ, ᱵᱷᱟᱨᱚᱛ ᱫᱤᱥᱚᱢ ᱨᱮ ᱟᱞᱮ ᱢᱟ ST ᱡᱩᱲᱩ ᱵᱟᱝ ᱠᱚ ᱮᱢ ᱠᱟᱣᱟᱫ ᱞᱮᱭᱟ, ᱨᱟᱡᱽᱱᱤᱛᱤᱠ ᱨᱮ ᱚᱫᱷᱤᱠᱟᱨ ᱵᱟᱠᱚ ᱮᱢ ᱠᱟᱣᱟᱫ ᱞᱮᱭᱟ᱾ ᱛᱚ ᱚᱱᱟ ᱚᱠᱛᱮ ᱨᱮ ᱟᱹᱞᱤᱧ ᱱᱚᱣᱟ ᱞᱤᱧ ᱢᱮᱱᱟ ᱡᱮ ᱟᱞᱮ ᱫᱚ ᱚᱸᱰᱮ MP, MLA ᱵᱟᱞᱮ ᱦᱩᱭ ᱫᱟᱲᱮ ᱠᱟᱣᱟᱫᱼᱟ᱾ ᱦᱮᱸ, ᱠᱤᱪᱷᱤ ᱜᱟᱱ ᱡᱟᱭᱜᱟ ᱠᱚᱨᱮ ᱡᱮᱱᱟᱨᱮᱞ ᱨᱤᱡᱟᱨᱵᱷ ᱥᱤᱴ ᱠᱚᱨᱮ ᱚᱠᱚᱭ ᱠᱚᱪᱚᱝ ᱠᱚ ᱦᱩᱭ ᱜᱮᱭᱟ, ᱩᱱᱠᱩ ᱫᱚ ᱮᱴᱟᱜ ᱮᱴᱟᱜ ᱯᱟᱨᱴᱤ ᱥᱟᱞᱟᱜ ᱛᱚᱞ ᱩᱨᱤᱡ ᱢᱮᱱᱟᱜ ᱠᱚᱛᱮ ᱩᱱᱠᱩ ᱫᱚ ᱟᱵᱚ ᱟᱹᱫᱤᱵᱟᱹᱥᱤ ᱞᱟᱹᱜᱤᱫ ᱵᱟᱝ ᱠᱚ ᱟᱲᱟᱝ ᱫᱟᱲᱮᱭᱟᱜ ᱠᱟᱱᱟ᱾ ᱛᱚ ᱟᱹᱞᱤᱧ ᱡᱩᱫᱤ ᱱᱚᱣᱟ ᱛᱟᱞᱟᱨᱮ ᱱᱤᱱᱟᱹᱜ ᱞᱤᱧ ᱢᱮᱱᱟ ᱡᱮ ᱵᱷᱟᱨᱚᱛ ᱡᱟᱠᱟᱛ ᱨᱮ ᱟᱨ ᱯᱩᱱᱭᱟᱹ ᱨᱟᱡᱽ ᱨᱮ ᱟᱵᱚᱨᱮᱱ ᱟᱹᱰᱤᱜᱟᱱ ᱟᱹᱫᱤᱵᱟᱹᱥᱤ ᱱᱮᱛᱟ ᱢᱮᱱᱟᱜ ᱠᱚᱣᱟ, MLA, MP, ᱢᱩᱠᱠᱷᱚᱢᱚᱱᱛᱨᱤ ᱫᱷᱟᱹᱨᱤᱡ ᱠᱚ ᱦᱩᱭ ᱟᱠᱟᱱᱟ᱾ ᱱᱩᱠᱩ ᱟᱞᱮ ᱞᱟᱹᱜᱤᱫ ᱢᱤᱫ ᱟᱲᱟᱝ ᱦᱚᱸ ᱚᱱᱠᱟ ᱢᱚᱡᱽ ᱛᱮ ᱵᱟᱝ ᱠᱚ ᱨᱚᱲ ᱞᱮᱜᱼᱟ ᱡᱮ ᱟᱞᱮᱨᱮᱱ ᱵᱚᱭᱦᱟ ᱜᱮ, ᱟᱞᱮᱨᱮᱱ ᱡᱟᱹᱛ ᱜᱳᱥᱴᱤ ᱜᱮ ᱟᱥᱟᱢ ᱛᱮᱠᱚ ᱥᱮᱱ ᱟᱠᱟᱱᱟ᱾ ᱛᱤᱥ ᱥᱮᱫᱟᱭ ᱨᱮᱪᱚᱝ ᱵᱟᱵᱟ ᱵᱤᱫᱟᱹᱞ, ᱵᱟᱵᱟ ᱯᱩᱨᱩᱫᱷᱩᱞ ᱚᱠᱛᱮ ᱨᱮᱠᱚ ᱥᱮᱱ ᱟᱠᱟᱱᱟ᱾ ᱟᱨ ᱱᱩᱠᱩ ᱞᱟᱹᱜᱤᱫ ᱚᱠᱚᱭ ᱱᱚᱰᱮᱱ ᱠᱚ MP ᱪᱟᱦᱮ MLA ᱥᱮ ᱢᱚᱱᱛᱨᱤ ᱜᱮ ᱡᱟᱦᱟᱸᱭ ᱜᱮ, ᱟᱞᱮ ᱞᱟᱹᱜᱤᱫ ᱫᱚ ᱚᱱᱠᱟ ᱵᱟᱝ ᱠᱚ ᱨᱚᱲ ᱞᱮᱜᱼᱟ ᱡᱮ ᱱᱩᱠᱩ ᱦᱚᱸ ST ᱡᱩᱲᱩ ᱮᱢᱟ ᱠᱚ ᱯᱮ᱾ ᱛᱮᱦᱮᱧ ᱥᱤᱨᱤᱯ ᱟᱨ ᱥᱤᱨᱤᱯ ᱮᱢᱯᱤ ᱛᱟᱦᱮᱸ ᱠᱟᱱ ᱡᱚᱠᱷᱚᱡ ᱚᱠᱛᱮ ᱠᱷᱚᱡ ᱜᱮ ᱥᱟᱞᱠᱷᱟᱱ ᱢᱩᱨᱢᱩᱣᱟᱜ ᱢᱚᱪᱟ ᱪᱷᱟᱰᱟ ᱮᱴᱟᱜ ᱦᱚᱲᱟᱜ ᱢᱚᱪᱟ ᱠᱷᱚᱡ ᱱᱚᱝᱠᱟᱱ ᱠᱟᱛᱷᱟ ᱵᱟᱞᱮ ᱟᱸᱡᱚᱢ ᱞᱮᱜᱼᱟ ᱡᱮ ᱟᱥᱟᱢ ᱨᱮᱱ ᱦᱚᱲ ᱟᱞᱚᱯᱮ ᱜᱚᱡ ᱠᱚᱣᱟ ᱟᱨ ᱟᱥᱟᱢ ᱨᱮᱱ ᱦᱚᱲ ᱫᱚ ᱟᱹᱫᱤᱵᱟᱹᱥᱤ ᱠᱟᱱᱟ ᱠᱚ, ᱟᱞᱮ ᱠᱚᱨᱮᱱ ᱢᱩᱨᱢᱩ, ᱴᱩᱰᱩ, ᱦᱮᱢᱵᱨᱚᱢ, ᱦᱟᱸᱥᱫᱟᱜ ᱠᱟᱱᱟ ᱠᱚ, ᱩᱱᱠᱩ ᱠᱚᱦᱚᱸ ᱡᱟᱹᱛᱤ ᱡᱩᱲᱩ, ᱮᱥᱴᱤ ᱡᱩᱲᱩ ᱫᱚ ᱮᱢᱟ ᱠᱚᱯᱮ᱾ ᱜᱚᱢᱠᱮ, ᱟᱥᱟᱢ ᱨᱮ ᱛᱟᱞᱟ ᱛᱟᱞᱟ ᱨᱮ ᱱᱮᱥᱱᱟᱞ ᱱᱤᱭᱩᱡᱽ ᱠᱚᱨᱮ ᱠᱷᱚᱵᱚᱨ ᱦᱤᱡᱩᱜᱼᱟ, ᱡᱟᱹᱛᱤ ᱟᱹᱫᱤᱵᱟᱹᱥᱤ ᱪᱮᱛᱟᱱ ᱨᱮ ᱚᱱᱱᱭᱟᱭ ᱚᱛᱛᱟᱪᱟᱨ ᱦᱩᱭᱩᱜ ᱠᱟᱱᱟ, ᱚᱠᱟᱨᱮ ᱚᱲᱟᱜ ᱠᱚ ᱞᱚ ᱠᱮᱜᱼᱟ, ᱚᱠᱟᱨᱮ ᱮᱨᱟ ᱩᱨᱩ ᱪᱮᱛᱟᱱ ᱨᱮ ᱱᱟᱦᱟᱪᱟᱨ ᱦᱩᱭᱮᱱᱟ᱾ ᱱᱚᱜᱼᱚᱭ ᱡᱟᱦᱟᱸ ᱡᱮ ᱞᱟᱠᱷᱢᱤ ᱳᱨᱟᱣᱟᱜ ᱠᱟᱛᱷᱟ, ᱩᱱᱤ ᱥᱟᱞᱟᱜ ᱟᱹᱰᱤ ᱵᱟᱹᱲᱤᱡ ᱠᱚ ᱜᱷᱚᱴᱟᱣ ᱠᱮᱜᱼᱟ ᱜᱩᱣᱟᱦᱟᱴᱤ ᱨᱮ, ᱡᱟᱦᱟᱸ ᱫᱚ 24 ᱱᱚᱵᱷᱮᱢᱵᱚᱨ 2007 ᱠᱟᱛᱷᱟ᱾ ᱛᱚ ᱱᱚᱣᱟ ᱠᱚ ᱟᱹᱫᱤᱵᱟᱹᱥᱤ ᱪᱮᱛᱟᱱ ᱨᱮ ᱱᱩᱱᱟᱹᱜ ᱚᱱᱱᱭᱟᱭ ᱚᱛᱛᱟᱪᱟᱨ ᱦᱩᱭᱩᱜ ᱠᱟᱱᱟ, ᱛᱚ ᱟᱯᱮ ᱡᱮ ᱡᱟᱦᱟᱸ ᱟᱥᱟᱢ ᱨᱮ ᱢᱮᱱᱟᱜ ᱟᱠᱟᱫ ᱠᱚ ᱛᱟᱵᱚᱱᱟ, ᱟᱵᱚᱨᱮᱱ ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱵᱚᱱᱟ, ᱩᱱᱠᱩ ᱪᱮᱛᱟᱱ ᱨᱮ ᱱᱚᱣᱟ ᱠᱚ ᱴᱮᱠᱟᱣ ᱫᱟᱨᱟᱢ ᱞᱟᱹᱜᱤᱫ ᱛᱮ ᱟᱨ ᱵᱟᱝᱢᱟ ᱮᱴᱟᱜ ᱯᱚᱱᱚᱛ ᱠᱚ ᱥᱟᱞᱟᱜ ᱢᱟᱱᱮ ᱡᱟᱦᱟᱱᱟᱜ ᱱᱚᱣᱟ ᱴᱮᱠᱟᱣ ᱫᱟᱨᱟᱢ ᱱᱟᱹᱯᱤᱛ, ᱢᱟᱱᱮ ᱟᱯᱮ ᱚᱠᱟ ᱞᱮᱠᱟ ᱡᱤᱭᱚᱱ ᱟᱯᱮ, ᱢᱟᱱᱮ ᱟᱹᱞᱤᱧᱟᱜ ᱢᱮᱱ ᱫᱚ ᱚᱠᱟ ᱞᱮᱠᱟ ᱡᱤᱣᱤ ᱚᱸᱰᱮ ᱯᱮ ᱠᱷᱟᱸᱰᱟᱣᱮᱫ ᱛᱟᱵᱚᱱᱟ ᱟᱥᱟᱢ ᱯᱚᱱᱚᱛ ᱨᱮ? ᱛᱤᱱᱟᱹᱜ ᱥᱩᱠ ᱨᱮ ᱪᱮ ᱛᱤᱱᱟᱹᱜ ᱫᱩᱠ ᱥᱟᱞᱟᱜ ᱛᱮ ᱡᱤᱣᱤ ᱠᱷᱟᱸᱰᱟᱣ ᱦᱩᱭᱩᱜ ᱠᱟᱱᱟ? ᱟᱞᱮ ᱫᱚ ᱥᱮᱛᱟᱜ ᱠᱷᱚᱱ ᱟᱹᱭᱩᱵ ᱫᱷᱟᱹᱨᱤᱡ ᱧᱤᱫᱟᱹᱜ ᱛᱮ ᱯᱨᱚᱛᱮᱠᱴᱤ ᱢᱤᱱᱤᱴ ᱢᱤᱱᱤᱴ ᱟᱞᱮ ᱱᱤᱡᱮᱨᱟᱜ ᱡᱤᱵᱚᱱ ᱟᱨ ᱥᱩᱨᱚᱠᱥᱟ ᱨᱮᱭᱟᱜ ᱠᱟᱛᱷᱟ ᱞᱮ ᱜᱩᱱᱟᱹᱱᱚᱜᱼᱟ, ᱩᱭᱦᱟᱹᱨᱟ ᱡᱮ ᱟᱞᱮ ᱫᱷᱤᱱᱟᱹᱱᱟᱜ ᱫᱤᱱ ᱪᱮᱫ ᱦᱩᱭᱩᱜ ᱛᱟᱞᱮᱭᱟ᱾ ᱡᱟᱣᱜᱮ ᱠᱚ ᱜᱚᱡ ᱟᱠᱟᱫ ᱞᱮᱭᱟ᱾ ᱛᱮᱦᱮᱧ ᱟᱹᱵᱤᱱ ᱡᱟᱦᱟᱸ ᱵᱤᱱ ᱞᱟᱹᱭ ᱠᱩᱞᱤ ᱠᱮᱜᱼᱟ ᱞᱚᱠᱥᱢᱤ ᱳᱨᱟᱣᱟᱜ ᱠᱟᱛᱷᱟ, ᱛᱮᱦᱮᱧ ᱞᱚᱠᱥᱢᱤ ᱳᱨᱟᱣ ᱞᱮᱠᱟᱱ ᱛᱮᱦᱮᱧ ᱢᱤᱫᱴᱮᱡ ᱢᱚᱦᱤᱞᱟ ᱫᱤᱥᱯᱩᱨ ᱟᱥᱟᱢ ᱨᱮᱭᱟᱜ ᱨᱟᱡᱽᱫᱷᱟᱱᱤ ᱨᱟᱡᱽᱜᱟᱲ ᱨᱮ ᱩᱱᱤ ᱞᱩᱜᱽᱲᱤ ᱞᱟᱯᱚ ᱵᱷᱟᱸᱫᱩᱲ ᱠᱟᱛᱮ ᱠᱚ ᱫᱟᱞ ᱫᱟᱞ ᱛᱮ, ᱛᱷᱟᱹᱭᱟᱹ ᱛᱷᱟᱹᱭᱟᱹ ᱛᱮ, ᱠᱚᱞᱥᱟ ᱠᱚᱞᱥᱟ ᱛᱮᱠᱚ ᱟᱹᱪᱩᱨ ᱫᱟᱲᱮᱭᱟᱭ ᱠᱟᱱᱟ᱾ ᱱᱚᱣᱟ ᱫᱚ ᱥᱩᱢᱩᱝ ᱞᱚᱠᱥᱢᱤ ᱳᱨᱟᱣ ᱟᱥᱟᱢ ᱨᱮᱱ ᱫᱚ ᱵᱟᱝᱟ, ᱱᱚᱣᱟ ᱫᱚ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱠᱚᱣᱟᱜ ᱚᱯᱚᱢᱟᱱ ᱠᱟᱱᱟ᱾ ᱟᱫᱚ ᱱᱚᱣᱟ ᱛᱤᱱᱟᱹᱜ ᱜᱟᱱ ᱟᱹᱫᱤᱵᱟᱹᱥᱤ ᱱᱮᱛᱟ ᱱᱚᱣᱟ ᱚᱯᱚᱢᱟᱱ ᱟᱠᱚᱣᱟᱜ ᱚᱱᱛᱚᱨ ᱨᱮᱠᱚ ᱦᱟᱛᱟᱣᱮᱫᱼᱟ, ᱜᱟᱹᱦᱤᱨ ᱛᱮᱠᱚ ᱦᱟᱛᱟᱣᱮᱫᱼᱟ, ᱱᱚᱣᱟ ᱫᱚ ᱱᱚᱰᱮᱱ ᱠᱚ ᱟᱨ ᱮᱴᱟᱜ ᱨᱟᱡᱽ ᱨᱮᱱ ᱟᱹᱫᱤᱵᱟᱹᱥᱤ ᱱᱮᱛᱟ ᱢᱚᱱᱛᱨᱤ ᱠᱚᱠᱚ ᱩᱭᱦᱟᱹᱨᱟ᱾ ᱢᱮᱱᱠᱷᱟᱱ ᱟᱹᱞᱤᱧᱟᱜ ᱫᱨᱤᱥᱴᱤ ᱞᱮᱠᱟᱛᱮ, ᱟᱹᱞᱤᱧᱟᱜ ᱧᱮᱞ ᱞᱮᱠᱟ ᱛᱮᱫᱚ ᱱᱩᱠᱩᱣᱟᱜ ᱫᱚ ᱚᱱᱠᱟ ᱫᱟᱭᱟ ᱫᱩᱞᱟᱹᱲ ᱵᱟᱝ ᱥᱟᱨᱥᱟᱜ ᱠᱟᱱᱟ᱾ ᱥᱟᱛᱛᱟ ᱨᱮ ᱢᱮᱱᱟᱜ ᱠᱚᱣᱟ, ᱟᱠᱚ ᱥᱚᱨᱠᱟᱨ ᱨᱮ ᱢᱮᱱᱟᱜ ᱠᱚᱣᱟ, ᱢᱮᱱᱠᱷᱟᱱ ᱟᱠᱚ ᱫᱚ ᱠᱮᱱᱫᱨᱚ ᱥᱚᱨᱠᱟᱨ ᱥᱮ ᱟᱥᱟᱢ ᱥᱚᱨᱠᱟᱨ ᱨᱮ ᱱᱤᱭᱟᱹ ᱵᱟᱵᱚᱛ ᱨᱮ ᱦᱚᱭᱛᱳ ᱪᱟᱯ ᱠᱚ ᱮᱢ ᱫᱟᱲᱮᱭᱟᱜᱼᱟ᱾ ᱱᱚᱣᱟ ᱛᱟᱞᱟᱨᱮ ᱟᱹᱞᱤᱧ ᱢᱤᱫᱴᱮᱡ ᱢᱮᱱ ᱥᱟᱱᱟ ᱞᱤᱧᱟ ᱡᱮ ᱱᱚᱣᱟ ᱠᱚᱨᱮ ᱟᱹᱰᱤᱜᱟᱱ ᱮᱢᱯᱤ, ᱮᱢᱮᱞᱮ ᱠᱚ ᱡᱟᱦᱟᱸ ᱠᱚ, ᱩᱱᱠᱩ ᱚᱠᱛᱮ ᱚᱠᱛᱮ ᱨᱮ ᱟᱥᱟᱢ ᱛᱮᱠᱚ ᱥᱮᱱᱚᱜ ᱜᱮᱭᱟ᱾ ᱱᱩᱠᱩ ᱫᱚ ᱟᱞᱮᱭᱟᱜ ᱢᱩᱫᱽᱫᱟ ᱤᱫᱤ ᱠᱟᱛᱮ ᱫᱚ ᱵᱟᱝ ᱠᱚ ᱥᱮᱱᱚᱜᱼᱟ, ᱯᱟᱨᱴᱤᱭᱟᱜ ᱢᱩᱫᱽᱫᱟ ᱤᱫᱤ ᱠᱟᱛᱮ ᱠᱚ ᱥᱮᱱ ᱵᱟᱲᱟᱜᱼᱟ᱾ ᱛᱚ ᱱᱤᱛᱚᱜ ᱧᱮᱞ ᱵᱤᱱ, ᱟᱥᱟᱢ ᱨᱮ ᱟᱹᱫᱤᱵᱟᱹᱥᱤ ᱡᱟᱦᱟᱸᱭ ᱢᱮᱱᱟᱜ ᱵᱚᱱᱟ, ᱦᱟᱞᱮ ᱰᱟᱞᱮ ᱨᱮᱜᱮ ᱡᱟᱹᱛᱤ ᱡᱩᱲᱩ ᱵᱟᱹᱱᱩᱜᱼᱟ᱾ ᱟᱨᱚ ᱡᱚᱛᱚ ᱠᱷᱚᱱ ᱢᱟᱨᱟᱝ ᱥᱚᱢᱚᱥᱥᱟ ᱵᱷᱟᱨᱚᱛ ᱫᱤᱥᱚᱢ ᱪᱮ ᱫᱷᱟᱹᱨᱛᱤ ᱨᱮᱱ ᱟᱹᱫᱤᱵᱟᱹᱥᱤ ᱠᱚᱣᱟᱜ ᱥᱚᱢᱚᱥᱥᱟ ᱥᱟᱨᱱᱟ ᱠᱳᱰ ᱵᱟᱹᱱᱩᱜᱼᱟ᱾ ᱛᱚ ᱟᱹᱫᱤᱵᱟᱹᱥᱤ ᱠᱚ ᱛᱮᱦᱮᱧ ᱢᱟᱱᱮ ᱡᱤᱣᱤᱫᱚᱜ ᱥᱟᱶᱛᱮ, ᱟᱹᱥᱩᱞᱚᱜ ᱥᱟᱶᱛᱮ, ᱥᱚᱢᱟᱡᱽ ᱨᱮ ᱢᱟᱹᱱ ᱥᱚᱱᱢᱟᱱ ᱛᱟᱞᱟᱛᱮ ᱦᱚᱠ ᱟᱹᱭᱫᱟᱹᱨ ᱢᱟᱱᱮ ᱥᱟᱞᱟᱜ ᱛᱮ ᱫᱩᱱᱤᱭᱟᱹ ᱥᱟᱢᱟᱝ ᱨᱮ ᱩᱱᱠᱩ ᱛᱤᱸᱜᱩ ᱠᱮᱴᱮᱡᱚᱜ ᱞᱟᱹᱜᱤᱫ ᱛᱮ ᱟᱯᱮ ᱠᱷᱟᱥ ᱠᱟᱛᱮ ᱟᱹᱵᱤᱱ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱢᱤᱫᱴᱟᱝ ᱟᱥᱟᱢ ᱥᱴᱮᱴ ᱵᱷᱟᱭᱤᱥ ᱯᱨᱮᱥᱤᱰᱮᱱᱴ ᱥᱟᱶᱛᱮ ᱯᱚᱱᱚᱛ ᱯᱟᱨᱜᱟᱱᱟ ᱦᱚᱸ ᱠᱟᱱᱟ ᱵᱤᱱ᱾ ᱛᱚ ᱟᱯᱮ ᱥᱚᱝᱜᱚᱴᱷᱚᱱ ᱪᱮ ᱟᱨ ᱵᱟᱝᱢᱟ ᱟᱹᱫᱤᱵᱟᱹᱥᱤ ᱥᱚᱢᱟᱡᱽ ᱯᱟᱦᱴᱟ ᱥᱮᱱ ᱠᱷᱚᱱ ᱪᱮᱫ ᱞᱮᱠᱟᱱ ᱠᱟᱹᱢᱤ ᱦᱚᱨᱟ ᱟᱯᱮ ᱱᱟᱜ ᱢᱟᱱᱮ ᱥᱟᱵ ᱨᱟᱠᱟᱵ ᱨᱮ ᱢᱮᱱᱟᱜ ᱯᱮᱭᱟ, ᱡᱮᱢᱚᱱ ᱡᱮ ᱦᱤᱡᱩᱜ ᱠᱟᱱ ᱫᱤᱱ ᱨᱮ ᱟᱹᱫᱤᱵᱟᱹᱥᱤ ᱫᱤᱥᱚᱢ ᱨᱮ ᱦᱚᱲ ᱞᱮᱠᱟ ᱠᱚ ᱧᱮᱞ ᱫᱟᱲᱮᱭᱟᱜ ᱢᱟ? ᱛᱮᱦᱮᱧ ᱡᱟᱦᱟᱸ ᱛᱤᱱᱟᱹᱜ ᱜᱮ ᱟᱥᱟᱢ ᱯᱚᱱᱚᱛ ᱨᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱞᱮᱠᱟᱛᱮ ᱟᱞᱮ ᱞᱮ ᱡᱚᱲᱟᱣ ᱟᱠᱟᱱ, ᱟᱞᱮ ᱫᱚ ᱱᱤᱱᱟᱹᱜ ᱞᱮ ᱦᱩᱫᱤᱥᱚᱜ ᱠᱟᱱᱟ ᱡᱮ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱵᱚᱱ ᱵᱟᱧᱪᱟᱣᱟ᱾ ᱦᱟᱥᱟ ᱟᱨ ᱵᱷᱟᱥᱟ, ᱵᱷᱟᱥᱟ ᱫᱚ ᱡᱤᱛᱠᱟᱹᱨ ᱟᱠᱟᱱ ᱛᱟᱵᱚᱱ ᱜᱮᱭᱟ, ᱢᱮᱱᱠᱷᱟᱱ ᱢᱟᱱᱱᱚᱛᱟ ᱧᱟᱢ ᱟᱠᱟᱫ ᱛᱟᱵᱚᱱ ᱜᱮᱭᱟᱭ, ᱚᱞ ᱯᱟᱲᱦᱟᱣ ᱨᱮ ᱵᱟᱝ ᱠᱚ ᱞᱟᱹᱜᱩ ᱟᱠᱟᱫ ᱛᱟᱵᱚᱱᱟ᱾ ᱟᱵᱚ ᱫᱷᱚᱨᱚᱢ ᱟᱹᱰᱤ ᱞᱟᱹᱠᱛᱤᱭᱟᱱᱟᱜ ᱠᱟᱱ ᱜᱮᱭᱟ᱾ ᱟᱵᱚ ᱫᱷᱚᱨᱚᱢ ᱠᱚᱞᱚᱢ ᱠᱳᱰ ᱟᱹᱣᱨᱤ ᱵᱚᱱ ᱧᱟᱢ ᱫᱷᱟᱹᱨᱤᱡ ᱛᱮ ᱟᱵᱚᱨᱮᱱ ᱥᱟᱱᱛᱟᱲ ᱟᱨ ᱟᱹᱫᱤᱵᱟᱹᱥᱤ ᱥᱟᱸᱜᱮ ᱫᱚ ᱡᱟᱦᱟᱸ ᱡᱟᱦᱮᱨ ᱛᱷᱟᱱ ᱨᱮᱠᱚ ᱵᱚᱸᱜᱟ ᱵᱩᱨᱩ, ᱩᱱᱠᱩ ᱫᱚ ᱵᱟᱹᱭ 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 ᱛᱮ ᱮᱴᱟᱜ ᱫᱷᱚᱨᱚᱢ ᱛᱮᱠᱚ ᱜᱚᱭᱚᱱᱚᱜ ᱠᱟᱱ ᱛᱟᱵᱚᱱᱟ᱾ ᱱᱚᱣᱟ ᱠᱚᱨᱮ ᱫᱚ ᱠᱤᱪᱷᱩ ᱠᱚᱢ ᱧᱚᱜ ᱤᱧ ᱧᱮᱞ ᱮᱫᱟ᱾ ᱟᱞᱮ ᱟᱥᱟᱢ, ᱥᱟᱱᱛᱟᱞ ᱯᱟᱨᱜᱟᱱᱟ ᱟᱨ ᱵᱟᱝᱜᱟᱞ ᱠᱚᱨᱮ, ᱵᱤᱦᱟᱨ ᱠᱚᱨᱮ ᱱᱚᱣᱟ ᱫᱚ ᱡᱟᱹᱥᱛᱤ ᱧᱮᱞ ᱟᱠᱟᱱᱟ᱾ ᱞᱳᱵᱷ ᱞᱟᱞᱚᱪ ᱮᱢ ᱠᱟᱛᱮᱫ ᱥᱮ ᱩᱫᱩᱜ ᱧᱮᱞ ᱠᱟᱛᱮᱫ ᱟᱵᱚᱨᱮᱱ ᱦᱚᱲ ᱢᱟᱹᱡᱷᱤ ᱛᱷᱟᱱ, ᱡᱟᱦᱮᱨ ᱛᱷᱟᱱ ᱨᱮ ᱵᱚᱸᱜᱟ ᱵᱩᱨᱩᱜ ᱦᱚᱲ, ᱱᱩᱠᱩ ᱮᱴᱟᱜ ᱫᱷᱚᱨᱚᱢ ᱛᱮᱠᱚ ᱤᱫᱤᱭᱮᱫ ᱵᱚᱱᱟ᱾ ᱟᱫᱚ ᱟᱹᱞᱤᱧᱟᱜ ᱢᱮᱱ ᱥᱮ ᱟᱞᱮᱭᱟᱜ ᱦᱩᱫᱤᱥ ᱫᱚ ᱱᱚᱣᱟ ᱜᱮ, ᱟᱹᱰᱤ ᱞᱟᱜᱮ ᱟᱵᱚ ᱥᱟᱨᱱᱟ ᱫᱷᱚᱨᱚᱢ ᱠᱚᱞᱚᱢ ᱠᱳᱰ ᱧᱟᱢ ᱡᱟᱹᱨᱩᱲᱟ, ᱥᱟᱨᱱᱟ ᱫᱷᱚᱨᱚᱢ ᱠᱚᱞᱚᱢ ᱠᱳᱰ ᱟᱵᱚ ᱦᱟᱛᱟᱣ ᱜᱮ ᱡᱟᱹᱨᱩᱲᱟ᱾ ᱟᱨ ᱵᱟᱝᱠᱷᱟᱱ ᱟᱵᱚᱣᱟᱜ ᱡᱟᱦᱮᱨ ᱛᱷᱟᱱ ᱡᱟᱭᱜᱟ ᱨᱮ ᱢᱤᱫ ᱫᱤᱱ ᱢᱚᱱᱫᱤᱨ ᱵᱮᱱᱟᱜᱼᱟ, ᱡᱟᱦᱮᱨ ᱛᱷᱟᱱ ᱡᱟᱭᱜᱟ ᱨᱮ ᱢᱤᱫ ᱫᱤᱱ ᱪᱟᱨᱪ ᱵᱮᱱᱟᱜᱼᱟ, ᱜᱤᱨᱡᱟ ᱵᱮᱱᱟᱜᱼᱟ᱾ ᱟᱨ ᱟᱵᱚᱨᱮᱱ ᱜᱤᱫᱽᱨᱟᱹ ᱥᱟᱱᱟᱢ ᱟᱵᱚᱣᱟᱜ ᱚᱠᱟᱴᱟᱜ ᱥᱟᱝᱥᱠᱨᱤᱛᱤᱠ, ᱚᱠᱟᱴᱟᱜ ᱟᱵᱚᱣᱟᱜ ᱢᱮᱱᱟᱜ ᱛᱟᱵᱚᱱ ᱯᱚᱨᱚᱢᱯᱚᱨᱟ, ᱡᱮᱞᱮᱠᱟ ᱯᱚᱨᱚᱢᱯᱚᱨᱟ ᱫᱚ ᱱᱚᱣᱟ ᱞᱤᱧ ᱢᱮᱱᱟ, ᱵᱟᱦᱟ, ᱥᱚᱨᱦᱟᱭ, ᱮᱨᱚᱜ, ᱡᱟᱱᱛᱷᱟᱲ ᱫᱚ ᱟᱵᱚᱣᱟᱜ ᱫᱚ ᱩᱱ ᱡᱚᱦᱚᱜ ᱫᱚ ᱵᱟᱭ ᱛᱟᱦᱮᱱᱟ᱾ ᱩᱱ ᱡᱚᱠᱷᱟᱡ ᱫᱚ ᱢᱩᱨᱛᱤ ᱯᱩᱡᱟᱹ ᱛᱟᱦᱮᱱᱟ, ᱩᱱ ᱡᱚᱠᱷᱟᱡ ᱫᱚ ᱪᱤᱞᱤ ᱠᱚᱪᱚ ᱮᱴᱟᱜ ᱫᱤᱠᱩ ᱵᱚᱸᱜᱟ ᱵᱚᱱ ᱥᱮᱵᱟ ᱫᱮᱵᱟ ᱠᱚᱣᱟ, ᱚᱱᱠᱟᱱᱟᱜ ᱦᱩᱭᱩᱜᱼᱟ᱾ ᱩᱱ ᱦᱤᱞᱳᱜ ᱫᱚ ᱟᱵᱚ ᱫᱚ ᱱᱚᱝᱠᱟᱱᱟᱜ ᱩᱯᱨᱩᱢ ᱵᱚᱱ ᱮᱢᱟ, ᱦᱚᱭᱛᱳ ᱤᱛᱤᱦᱟᱥ ᱨᱮ ᱱᱚᱝᱠᱟ ᱦᱚᱸ ᱚᱞ ᱫᱟᱲᱮᱭᱟᱜᱼᱟ, ᱡᱮᱞᱮᱠᱟ ᱱᱤᱛᱚᱜ ᱟᱵᱚ ᱵᱚᱱ ᱯᱟᱲᱦᱟᱣᱮᱫᱼᱟ, ᱰᱟᱭᱱᱮᱥᱚᱨ ᱢᱤᱫ ᱚᱠᱛᱮ ᱨᱮᱠᱚ ᱛᱟᱦᱮᱸ ᱠᱟᱱᱟ᱾ ᱵᱷᱚᱵᱤᱥᱥᱚᱛ ᱨᱮ ᱚᱱᱟ ᱤᱛᱤᱦᱟᱥ ᱨᱮᱠᱚ ᱯᱟᱲᱦᱟᱣᱟ, ᱟᱹᱫᱤᱵᱟᱹᱥᱤ ᱧᱩᱛᱩᱢᱟᱱ ᱵᱷᱟᱨᱚᱛ ᱫᱤᱥᱚᱢ ᱨᱮ ᱢᱤᱫ ᱡᱟᱹᱛ ᱠᱚ ᱛᱟᱦᱮᱸ ᱠᱟᱱᱟ, ᱚᱱᱠᱟ ᱦᱩᱭ ᱫᱟᱲᱮᱭᱟᱜᱼᱟ᱾ ᱟᱪᱪᱷᱟ ᱜᱚᱢᱠᱮ, ᱱᱚᱰᱮ ᱥᱮᱨᱣᱟ ᱟᱨ ᱵᱚᱸᱜᱟ ᱵᱩᱨᱩ ᱨᱮᱱᱟᱜ ᱠᱟᱛᱷᱟ ᱵᱤᱱ ᱟᱹᱜᱩ ᱠᱮᱜᱼᱟ᱾ ᱧᱮᱞ ᱵᱤᱱ, ᱱᱚᱰᱮ ᱳᱰᱤᱥᱟ ᱯᱚᱱᱚᱛ ᱨᱮ ᱢᱮᱱᱟᱜ ᱵᱤᱱᱟ, ᱡᱟᱦᱟᱸ ᱟᱵᱚ ᱢᱚᱭᱩᱨᱵᱷᱚᱸᱡᱽ ᱡᱤᱞᱟ ᱨᱮ ᱟᱹᱰᱤᱜᱟᱱ ᱥᱟᱱᱛᱟᱲ ᱟᱹᱛᱩ ᱨᱮ, ᱟᱹᱛᱩ ᱵᱤᱱ ᱵᱚᱞᱚ ᱞᱮᱱᱠᱷᱟᱱ ᱜᱚᱸᱥᱟᱲᱮ, ᱛᱟᱯᱚᱨᱮ ᱡᱟᱦᱮᱨ ᱜᱟᱲ, ᱱᱚᱝᱠᱟᱱᱟᱜ ᱯᱷᱳᱴᱳ, ᱢᱟᱱᱮ ᱡᱟᱦᱟᱱᱟᱜ ᱟᱵᱚ ᱱᱚᱝᱠᱟᱱᱟᱜ ᱪᱤᱛᱟᱹᱨ ᱵᱤᱱ ᱧᱮᱞ ᱛᱤᱭᱳᱜ ᱫᱟᱲᱮᱭᱟᱜ ᱠᱟᱱᱟ᱾ ᱛᱚ ᱟᱯᱮ ᱟᱥᱟᱢ ᱨᱮ ᱟᱵᱚᱣᱟᱜ ᱥᱟᱶᱛᱟ ᱟᱹᱨᱤᱪᱟᱹᱞᱤ ᱪᱮᱛᱟᱱ ᱨᱮ, ᱵᱚᱸᱜᱟ ᱵᱩᱨᱩ ᱨᱮᱱᱟᱜ ᱦᱚᱨ ᱰᱟᱦᱟᱨ ᱪᱮᱛᱟᱱ ᱨᱮ, ᱡᱟᱦᱮᱨ ᱜᱟᱲ ᱪᱮ ᱮᱢᱟᱱ ᱛᱮᱢᱟᱱ, ᱱᱚᱣᱟ ᱠᱚ ᱪᱮᱫ ᱞᱮᱠᱟ ᱚᱱᱛᱮ ᱫᱚ? ᱟᱯᱮ ᱫᱚ ᱚᱠᱟ ᱞᱮᱠᱟ ᱵᱚᱸᱜᱟ ᱵᱩᱨᱩ ᱟᱵᱚ ᱞᱮᱠᱟ ᱜᱮ ᱪᱮ ᱟᱫ ᱤᱫᱤᱭ ᱠᱟᱱᱟ ᱟᱹᱨᱤᱪᱟᱹᱞᱤ ᱠᱚ? ᱢᱟᱹᱡᱷᱤ ᱛᱷᱟᱱ, ᱡᱟᱦᱮᱨ ᱜᱟᱲ ᱟᱵᱚᱣᱟᱜ ᱵᱟᱭ ᱟᱫ ᱟᱠᱟᱱᱟ, ᱢᱮᱱᱟᱜ ᱜᱮᱭᱟ ᱠᱤᱪᱷᱩ ᱫᱚ᱾ ᱡᱟᱭᱜᱟ ᱡᱟᱭᱜᱟ ᱛᱮ ᱟᱫᱚᱜ ᱦᱚᱨ ᱨᱮ ᱛᱟᱦᱮᱸ ᱠᱟᱱᱟ᱾ ᱱᱤᱛᱚᱜ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱚᱲᱟᱣ ᱠᱟᱛᱮᱫ ᱟᱨ ᱥᱟᱨᱱᱟ ᱫᱷᱚᱨᱚᱢ ᱢᱟᱰᱣᱟ ᱡᱟᱦᱟᱸ ᱱᱚᱣᱟ ᱥᱟᱜᱟᱲ ᱞᱟᱜᱟ ᱠᱟᱛᱮᱫ ᱟᱞᱮ ᱞᱮ ᱵᱩᱡᱽ ᱫᱟᱲᱮᱭᱟᱜ ᱠᱟᱱᱛᱮ ᱛᱮᱦᱮᱧ ᱵᱟᱹᱭ ᱵᱟᱹᱭ ᱛᱮ ᱱᱚᱣᱟ ᱡᱟᱦᱮᱨ ᱜᱟᱲ ᱟᱨ ᱢᱟᱹᱡᱷᱤ ᱛᱷᱟᱱ ᱡᱟᱦᱟᱸ ᱫᱚ ᱟᱵᱚ ᱜᱚᱥᱟᱬᱮ ᱵᱚᱱ ᱢᱮᱱᱮᱫᱼᱟ, ᱱᱚᱣᱟ ᱠᱚᱫᱚᱞᱮ ᱵᱟᱧᱪᱟᱣ ᱨᱩᱣᱟᱹᱲ ᱠᱮᱫᱼᱟ᱾ ᱛᱚᱵᱮ ᱱᱤᱭᱟᱹ ᱚᱠᱛᱮ ᱨᱮ ᱱᱤᱱᱟᱹᱜ ᱞᱤᱧ ᱢᱮᱱᱟ ᱡᱮ ᱟᱞᱮ ᱵᱚᱸᱜᱟ ᱵᱩᱨᱩ ᱥᱮᱨᱣᱟ ᱨᱮ ᱯᱚᱨᱤᱵᱚᱨᱛᱚᱱ ᱠᱤᱪᱷᱩ ᱞᱮ ᱟᱹᱜᱩ ᱠᱮᱜᱼᱟ᱾ ᱱᱚᱣᱟ ᱤᱭᱟᱹ ᱛᱮᱞᱮ ᱢᱚᱡᱽᱵᱩᱨ ᱮᱱᱟ ᱯᱚᱨᱤᱵᱚᱨᱛᱚᱱ ᱫᱚ, ᱠᱟᱨᱚᱱ ᱚᱱᱟ ᱵᱮᱜᱚᱨ ᱛᱮ ᱵᱟᱝᱠᱷᱟᱱ ᱵᱟᱞᱮ ᱡᱩᱢᱤᱫ ᱫᱟᱲᱮᱭᱟᱜ ᱠᱟᱱᱟ᱾ ᱯᱚᱨᱤᱵᱚᱨᱛᱚᱱ ᱫᱚ ᱱᱚᱣᱟ ᱜᱮ, ᱢᱟᱹᱡᱷᱤ ᱛᱷᱟᱱ ᱡᱟᱦᱮᱨ ᱛᱷᱟᱱ ᱞᱮ ᱥᱩᱫᱷᱟᱹᱨ ᱠᱮᱫᱟ, ᱥᱩᱥᱟᱹᱨ ᱠᱮᱫᱟᱞᱮ, ᱢᱮᱱᱠᱷᱟᱱ ᱚᱱᱟ ᱡᱟᱭᱜᱟ ᱨᱮ ᱟᱞᱮ ᱦᱟᱺᱰᱤ ᱡᱟᱭᱜᱟ ᱨᱮ ᱵᱮᱨᱮᱞ ᱫᱟᱜ ᱞᱮ ᱵᱮᱵᱚᱦᱟᱨᱮᱜᱼᱟ᱾ ᱦᱟᱺᱰᱤ ᱡᱟᱭᱜᱟ ᱨᱮ ᱵᱮᱨᱮᱞ ᱫᱟᱜ ᱞᱮ ᱵᱮᱵᱚᱦᱟᱨᱮᱜᱼᱟ᱾ ᱵᱤᱵᱷᱤᱱᱱᱚ ᱢᱟᱫᱽᱫᱷᱚᱢ ᱛᱮᱞᱮ ᱧᱮᱞ ᱵᱟᱲᱟ ᱟᱠᱟᱫ ᱜᱮᱭᱟ ᱡᱮ ᱵᱮᱨᱮᱞ ᱫᱟᱜ ᱵᱚᱱ ᱵᱚᱸᱜᱟ ᱵᱩᱨᱩ ᱞᱮᱠᱷᱟᱱ ᱟᱵᱚᱣᱟᱜ ᱥᱟᱱᱛᱟᱲ ᱥᱮᱨᱣᱟ ᱠᱷᱚᱱ ᱫᱚᱵᱚᱱ ᱟᱫᱚᱜ ᱠᱟᱱᱟ, ᱚᱱᱟ ᱫᱚᱵᱚᱱ ᱵᱟᱹᱜᱤᱭᱟᱜ ᱠᱟᱱᱟ᱾ ᱢᱮᱱᱠᱷᱟᱱ ᱟᱞᱮ ᱞᱮ ᱧᱮᱞ ᱠᱮᱜᱼᱟ, ᱱᱚᱣᱟ ᱫᱚ ᱯᱨᱚᱢᱟᱬ ᱞᱮ ᱧᱟᱢ ᱠᱮᱜᱼᱟ᱾ ᱟᱞᱮ ᱡᱚᱠᱷᱚᱱ ᱟᱞᱮ ᱟᱹᱛᱩ ᱨᱮᱜᱮ, ᱟᱹᱞᱤᱧᱟᱜ ᱠᱷᱩᱫ ᱟᱹᱞᱤᱧ ᱟᱹᱛᱩ ᱨᱮᱜᱮ, ᱟᱹᱞᱤᱧ ᱫᱚ ᱟᱹᱛᱩ ᱨᱮᱱ ᱦᱚᱸ ᱢᱟᱹᱡᱷᱤ ᱠᱟᱱᱟᱞᱤᱧ, ᱟᱹᱛᱩ ᱨᱮᱱ ᱦᱚᱸ ᱢᱟᱹᱡᱷᱤ ᱠᱟᱱᱟᱞᱤᱧ ᱟᱨ ᱯᱚᱱᱚᱛ ᱯᱟᱨᱜᱟᱱᱟ ᱞᱮᱠᱟ ᱛᱮᱦᱚᱸ ᱠᱟᱱᱟᱞᱤᱧ᱾ ᱟᱹᱞᱤᱧ ᱠᱷᱩᱫ ᱥᱴᱟᱨᱴ ᱠᱮᱜᱼᱟ ᱞᱤᱧ, ᱢᱟᱹᱡᱷᱤ ᱛᱷᱟᱱ ᱡᱟᱦᱮᱨ ᱛᱷᱟᱱ ᱨᱮ ᱟᱹᱞᱤᱧ ᱜᱮ ᱠᱷᱩᱫ ᱞᱤᱧ ᱵᱚᱸᱜᱟ ᱵᱩᱨᱩ ᱠᱮᱜᱼᱟ ᱵᱮᱨᱮᱞ ᱫᱟᱜ᱾ ᱟᱫᱚ ᱩᱠᱩᱨ, ᱟᱞᱮ ᱢᱟ ᱵᱟᱝᱞᱮ ᱜᱚᱡ ᱞᱮᱱᱟ, ᱥᱟᱱᱛᱟᱲ ᱢᱮᱱ ᱠᱟᱛᱮ ᱵᱟᱝᱞᱮ ᱟᱫ ᱞᱮᱱᱟ, ᱮᱴᱟᱜ ᱥᱮᱫ ᱢᱟ ᱵᱟᱝᱞᱮ, ᱥᱟᱱᱛᱟᱲ ᱜᱮᱞᱮ ᱛᱟᱦᱮᱱᱟ᱾ ᱵᱚᱨᱚᱱᱪᱚ ᱟᱞᱮ ᱯᱟᱹᱦᱤᱞᱟᱜ ᱫᱚᱥᱟ ᱠᱷᱚᱱ ᱵᱮᱥ ᱧᱚᱜ ᱠᱟᱛᱷᱟ ᱞᱮ ᱩᱭᱦᱟᱹᱨ ᱛᱤᱭᱳᱜ ᱫᱟᱲᱮᱭᱟᱜ ᱠᱟᱱᱟ, ᱵᱟᱞᱮ ᱵᱩᱞᱩᱜ ᱠᱟᱱᱟ, ᱟᱹᱛᱩ ᱨᱮ ᱱᱮᱭᱟᱣ ᱠᱟᱹᱯᱷᱟᱹᱨᱤᱭᱟᱹ ᱵᱟᱭ ᱦᱩᱭᱩᱜ ᱠᱟᱱᱟ᱾ ᱱᱚᱣᱟ ᱫᱷᱟᱨᱟ ᱛᱮᱞᱮ ᱟᱞᱮ ᱠᱤᱪᱷᱤ ᱜᱟᱱ ᱡᱟᱦᱟᱸ ᱫᱚ ᱡᱟᱦᱮᱨ ᱜᱟᱲ ᱟᱨ ᱚᱱᱟ ᱫᱚᱞᱮ ᱥᱩᱥᱟᱹᱨ ᱟᱹᱜᱩ ᱠᱮᱫᱟ᱾ ᱪᱚᱞᱚ, ᱪᱚᱞᱚ, ᱟᱹᱰᱤ ᱱᱟᱯᱟᱭ ᱠᱟᱛᱷᱟ᱾ ᱡᱟᱦᱳ, ᱟᱵᱚ ᱥᱟᱞᱟᱜ ᱵᱟᱹᱡᱩᱱ ᱜᱚᱢᱠᱮ ᱡᱟᱦᱟᱸ ᱟᱹᱰᱤ ᱢᱟᱱᱮ ᱜᱚᱱᱚᱝ ᱟᱱᱟᱜ ᱟᱨ ᱜᱟᱵᱮ ᱟᱱᱟᱜ ᱠᱟᱛᱷᱟ ᱠᱤᱱ ᱟᱹᱲᱛᱤ ᱥᱚᱫᱚᱨᱟᱫ ᱵᱚᱱᱟ, ᱟᱥᱟᱢ ᱫᱤᱥᱚᱢ ᱨᱮᱱᱟᱜ ᱦᱟᱞᱪᱟᱞ ᱟᱨ ᱳᱰᱤᱥᱟ ᱯᱚᱱᱚᱛ ᱨᱮ ᱱᱚᱰᱮ ᱦᱮᱡ ᱠᱟᱛᱮ ᱱᱚᱛᱮᱱᱟᱜ ᱟᱹᱠᱤᱱᱟᱜ ᱡᱟᱦᱟᱸ ᱚᱱᱩᱵᱷᱩᱛᱤ᱾ ᱛᱚ, ᱛᱮᱦᱮᱧ ᱥᱟᱹᱨᱤᱜᱮ ᱟᱥᱟᱢ ᱯᱚᱱᱚᱛ ᱨᱮ ᱟᱵᱚᱨᱮᱱ ᱟᱹᱫᱤᱵᱟᱹᱥᱤ ᱦᱚᱲ ᱦᱚᱯᱚᱱ ᱠᱚ ᱟᱹᱰᱤ ᱦᱟᱨᱠᱮᱛ ᱟᱨ ᱟᱱᱟᱴ ᱮᱴᱠᱮᱴᱚᱬᱮ ᱨᱮᱜᱮ ᱢᱮᱱᱟᱜ ᱠᱤᱱᱟ᱾ ᱟᱫᱚ ᱛᱮᱦᱮᱧ ᱱᱩᱠᱤᱱ ᱜᱚᱢᱠᱮ ᱛᱤᱠᱤᱱ ᱢᱮᱱᱟᱜ ᱠᱤᱱᱟ, ᱡᱟᱦᱟᱸ ᱫᱚ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱧᱩᱛᱩᱢᱟᱱ ᱱᱮᱛᱟ ᱦᱚᱸ ᱟᱨ ᱳᱰᱤᱥᱟ ᱯᱚᱱᱚᱛ ᱯᱟᱨᱜᱟᱱᱟ, ᱡᱟᱦᱟᱸᱭ ᱫᱚ ᱠᱟᱹᱲᱩᱨᱟᱢ ᱢᱩᱨᱢᱩ ᱜᱚᱢᱠᱮ ᱛᱤᱠᱤᱱᱟᱜ ᱵᱟᱹᱠᱷᱩᱞ ᱨᱮ᱾ ᱛᱚ, ᱫᱮᱞᱟ ᱵᱚᱱ ᱟᱵᱚ ᱱᱤᱛᱚᱜ ᱢᱟᱱᱚᱛᱟᱱ ᱢᱩᱨᱢᱩ ᱜᱚᱢᱠᱮ ᱛᱤᱠᱤᱱᱟᱜ ᱢᱚᱪᱟ ᱠᱷᱚᱱ ᱦᱚᱸᱵᱚᱱ ᱟᱸᱡᱚᱢᱟ ᱡᱮ ᱟᱹᱠᱤᱱᱟᱜ ᱜᱷᱟᱨᱚᱸᱡᱽ ᱛᱟᱞᱟᱨᱮ ᱛᱮᱦᱮᱧ ᱟᱥᱟᱢ ᱫᱤᱥᱚᱢ ᱨᱮᱱ ᱯᱮᱲᱟ ᱦᱚᱲ ᱱᱤᱛᱚᱜ ᱱᱚᱰᱮ ᱢᱮᱱᱟᱜ ᱟᱠᱟᱫ ᱠᱤᱱᱟ, ᱩᱱᱠᱤᱱ ᱚᱠᱟ ᱞᱮᱠᱟ ᱢᱚᱱᱮ ᱡᱤᱣᱤ ᱨᱮ ᱛᱤᱱᱟᱹᱜ ᱨᱟᱹᱥᱠᱟᱹ ᱟᱨ ᱪᱮᱫ ᱞᱮᱠᱟ ᱠᱤᱱ ᱟᱹᱭᱠᱟᱹᱣᱮᱫᱼᱟ᱾ ᱜᱚᱢᱠᱮ, ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱡᱚᱦᱟᱨ᱾ ᱛᱮᱦᱮᱧ ᱧᱮᱞ ᱵᱤᱱ ᱜᱚᱢᱠᱮ, ᱟᱹᱵᱤᱱᱟᱜ ᱵᱟᱹᱠᱷᱩᱞ ᱛᱟᱞᱟᱨᱮ ᱟᱥᱟᱢ ᱫᱤᱥᱚᱢ ᱨᱮᱱ ᱯᱮᱲᱟ, ᱱᱚᱣᱟ ᱠᱚ ᱤᱫᱤ ᱠᱟᱛᱮ ᱟᱹᱵᱤᱱ ᱢᱚᱱᱮ ᱡᱤᱣᱤ ᱨᱮ ᱪᱮᱫ ᱞᱮᱠᱟ ᱩᱭᱦᱟᱹᱨ ᱟᱬᱜᱚ ᱨᱟᱠᱟᱵ ᱠᱟᱱᱟ? ᱟᱹᱰᱤᱜᱮ ᱨᱟᱹᱥᱠᱟᱹ ᱢᱟ ᱵᱩᱡᱷᱟᱹᱜ ᱠᱟᱱᱟ᱾ ᱡᱟᱦᱟᱸ ᱜᱮ ᱟᱥᱟᱢ ᱢᱮᱱ ᱞᱮᱠᱷᱟᱱ ᱟᱹᱰᱤᱜᱮ ᱥᱟᱺᱜᱤᱧᱟ, ᱵᱟᱭ ᱥᱩᱨᱟ ᱳᱰᱤᱥᱟ ᱠᱷᱚᱱ ᱫᱚ᱾ ᱢᱮᱱᱠᱷᱟᱱ ᱟᱵᱚ ᱡᱟᱦᱟᱸ ᱜᱮ ᱟᱵᱚᱨᱮᱱ ᱥᱟᱱᱛᱟᱲ ᱦᱚᱲ ᱠᱚ ᱱᱚᱣᱟ ᱠᱟᱛᱷᱟ ᱠᱚ ᱢᱮᱱ ᱛᱟᱦᱮᱱ ᱡᱮ ᱟᱵᱚ ᱫᱚ ᱟᱹᱫᱤᱵᱟᱹᱥᱤ ᱪᱮ ᱥᱟᱱᱛᱟᱲ ᱠᱚ ᱛᱤᱥ ᱦᱚᱸ ᱵᱟᱵᱚ ᱢᱤᱫ ᱠᱮᱭᱟ᱾ ᱢᱮᱱᱠᱷᱟᱱ ᱱᱤᱛᱚᱜ ᱱᱚᱜᱼᱚᱭ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱛᱮ ᱟᱵᱚ ᱵᱷᱟᱨᱚᱛ ᱫᱤᱥᱚᱢ ᱨᱤᱱ ᱡᱟᱦᱟᱸ ᱜᱮ ᱢᱚᱬᱮ ᱜᱚᱴᱟᱝ ᱯᱚᱱᱚᱛ ᱨᱮ ᱢᱮᱱᱟᱜ ᱵᱚᱱᱟ ᱟᱨ ᱮᱴᱟᱜ ᱯᱚᱱᱚᱛ ᱨᱮᱦᱚᱸ ᱢᱮᱱᱟᱜ ᱠᱚᱜᱮᱭᱟ, ᱢᱮᱱᱠᱷᱟᱱ ᱡᱚᱛᱚ ᱦᱚᱲ ᱩᱱᱠᱤᱱ ᱢᱤᱫᱴᱟᱝ ᱟᱵᱚᱣᱟᱜ ᱢᱤᱫᱴᱟᱝ ᱟᱭᱰᱤᱭᱳᱞᱚᱡᱤ ᱛᱮ ᱩᱱᱠᱤᱱ ᱟᱵᱚ ᱠᱤᱱ ᱢᱤᱫ ᱫᱟᱲᱮᱭᱟᱵᱚᱱ ᱠᱟᱱᱟ᱾ ᱚᱱᱟ ᱥᱟᱞᱟᱜ ᱛᱮ ᱱᱮᱯᱟᱞ, ᱵᱷᱩᱴᱟᱱ, ᱵᱟᱝᱞᱟᱫᱮᱥ, ᱵᱷᱟᱨᱚᱛ ᱵᱟᱦᱨᱮ ᱨᱮᱦᱚᱸ ᱛᱮᱦᱮᱧ ᱟᱹᱠᱤᱱᱟᱜ ᱠᱩᱨᱩᱢᱩᱴᱩ ᱛᱮ, ᱟᱹᱠᱤᱱᱟᱜ ᱟᱹᱭᱩᱨ ᱞᱮᱠᱟᱛᱮ ᱟᱹᱫᱤᱵᱟᱹᱥᱤ ᱠᱚ ᱱᱤᱛᱚᱜ ᱵᱚ ᱢᱤᱫᱚᱜ ᱠᱟᱱᱟ᱾ ᱟᱫᱚ ᱚᱱᱟᱜᱮ ᱟᱹᱰᱤ ᱨᱟᱹᱥᱠᱟᱹ ᱵᱩᱡᱷᱟᱹᱜ ᱠᱟᱱᱟ, ᱡᱚᱠᱷᱚᱱ ᱟᱥᱟᱢ ᱨᱮᱱ ᱛᱮᱦᱮᱧ ᱳᱰᱤᱥᱟ ᱟᱹᱠᱤᱱ ᱠᱤᱱ ᱦᱮᱡ ᱟᱠᱟᱱᱟ᱾ ᱟᱵᱚ ᱱᱚᱜᱼᱚᱭ 20 ᱥᱮᱯᱴᱮᱢᱵᱚᱨ 2022 ᱵᱷᱩᱵᱽᱱᱮᱥᱚᱨ ᱥᱟᱨᱱᱟ ᱫᱷᱚᱨᱚᱢ ᱨᱮᱞᱤ ᱟᱹᱰᱤ ᱥᱟᱸᱜᱮ ᱠᱚ ᱦᱮᱡ ᱞᱮᱱᱟ, ᱢᱮᱱᱠᱷᱟᱱ ᱟᱫᱚᱢ ᱫᱚᱠᱚ ᱨᱩᱣᱟᱹᱲᱮᱱᱟ᱾ ᱟᱨ ᱱᱩᱠᱤᱱ ᱟᱵᱚ ᱟᱥᱟᱢ ᱯᱚᱱᱚᱛ ᱯᱟᱨᱜᱟᱱᱟ ᱪᱮ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱯᱚᱱᱚᱛ ᱵᱷᱟᱭᱤᱥ ᱯᱨᱮᱥᱤᱰᱮᱱᱴ, ᱱᱩᱠᱤᱱ ᱫᱚ ᱟᱹᱠᱤᱱ ᱠᱤᱱ ᱩᱭᱦᱟᱹᱨ ᱠᱮᱜᱼᱟ, ᱤᱧ ᱦᱚᱸ ᱱᱚᱣᱟ ᱳᱰᱤᱥᱟ ᱫᱤᱥᱚᱢ ᱦᱮᱡ ᱟᱠᱟᱱᱟ, ᱢᱮᱱᱠᱷᱟᱱ ᱟᱨ ᱵᱷᱚᱸᱡᱽ ᱫᱤᱥᱚᱢ ᱫᱚ ᱢᱤᱫᱴᱟᱝ ᱟᱹᱫᱤᱵᱟᱹᱥᱤ ᱠᱚᱣᱟᱜ ᱜᱟᱲ ᱠᱟᱱᱟ᱾ ᱟᱫᱚ ᱱᱚᱰᱮ ᱤᱧ ᱥᱮᱴᱮᱨ ᱠᱟᱛᱮ ᱱᱚᱰᱮᱱᱟᱜ ᱦᱟᱹᱞᱪᱟᱹᱞᱤᱧ ᱵᱟᱲᱟᱭᱟ᱾ ᱟᱫᱚ ᱚᱱᱟ ᱵᱟᱲᱟᱭ ᱞᱟᱹᱜᱤᱫ ᱛᱮᱦᱚᱸ ᱱᱩᱠᱤᱱ ᱠᱤᱱ ᱥᱮᱴᱮᱨ ᱟᱠᱟᱱᱟ᱾ ᱟᱨ ᱱᱚᱜᱼᱚᱭ ᱟᱹᱛᱩ ᱟᱹᱛᱩ ᱱᱩᱠᱤᱱ ᱦᱚᱸ ᱦᱮᱡ ᱠᱟᱛᱮᱱ ᱠᱤᱱ ᱫᱟᱬᱟᱱ ᱠᱟᱱᱟ, ᱧᱮᱞᱮᱜᱼᱟ ᱠᱤᱱ, ᱢᱤᱴᱤᱝᱮᱜᱼᱟ ᱠᱤᱱ᱾ ᱢᱮᱱᱠᱷᱟᱱ ᱱᱚᱣᱟ ᱫᱚ ᱟᱥᱟᱢ ᱯᱚᱱᱚᱛ ᱠᱷᱚᱱ ᱫᱚ ᱱᱚᱰᱮ ᱫᱚ ᱟᱹᱰᱤ ᱵᱮᱥ ᱵᱩᱡᱷᱟᱹᱜ ᱠᱟᱱᱟ᱾ ᱚᱸᱰᱮ ᱫᱚ ᱟᱹᱰᱤ ᱦᱟᱨᱠᱮᱛ ᱥᱟᱥᱮᱛ ᱨᱮ ᱢᱮᱱᱟᱜ ᱠᱚᱣᱟ, ᱢᱮᱱᱠᱷᱟᱱ ᱱᱚᱰᱮ ᱫᱚ ᱟᱵᱚ ᱫᱚ ᱚᱱᱠᱟ ᱦᱟᱨᱠᱮᱛ ᱥᱟᱥᱮᱛ ᱨᱮᱫᱚ ᱵᱟᱹᱱᱩᱜ ᱵᱚᱱᱟ᱾ ᱟᱹᱰᱤ ᱢᱮᱱᱫᱚ ᱟᱡᱟᱫᱤ ᱱᱤᱨᱡᱟᱞᱟ ᱫᱷᱟᱨᱟ ᱢᱮᱱᱟᱜ ᱟᱠᱟᱫ ᱵᱚᱱᱟ᱾ ᱟᱫᱚ ᱱᱚᱣᱟ ᱜᱮ ᱟᱹᱞᱤᱧᱟᱜ ᱢᱮᱱ, ᱛᱮᱦᱮᱧ ᱵᱤᱪᱟᱹᱨ ᱢᱤᱫᱚᱜ ᱠᱷᱟᱱ ᱟᱵᱚ ᱡᱚᱛᱚ ᱵᱚᱱ ᱢᱤᱫ ᱫᱟᱲᱮᱭᱟᱜᱼᱟ᱾ ᱡᱚᱛᱚ ᱦᱚᱲᱟᱜ ᱡᱩᱫᱤ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱨᱮᱱᱟᱜ ᱮᱡᱮᱱᱰᱟ ᱡᱩᱫᱤ ᱡᱚᱛᱚ ᱥᱚᱝᱜᱚᱴᱷᱚᱱ ᱨᱮᱜᱮ ᱛᱟᱦᱮᱱᱟ, ᱤᱱᱟᱹ ᱠᱷᱟᱱ ᱟᱵᱚ ᱟᱹᱫᱤᱵᱟᱹᱥᱤ ᱵᱚ ᱢᱤᱫ ᱫᱟᱲᱮᱭᱟᱜᱼᱟ᱾ ᱟᱵᱚ ᱱᱚᱣᱟ ᱥᱟᱢᱟᱡᱤᱠ ᱞᱮᱠᱟ ᱛᱮᱦᱚᱸ ᱵᱚ ᱢᱤᱫ ᱫᱟᱲᱮᱭᱟᱜᱼᱟ, ᱨᱟᱡᱽᱱᱤᱛᱤᱠ ᱞᱮᱠᱟ ᱛᱮᱦᱚᱸ ᱵᱚ ᱢᱤᱫ ᱫᱟᱲᱮᱭᱟᱜᱼᱟ᱾ ᱢᱮᱱᱠᱷᱟᱱ ᱦᱚᱲ ᱢᱮᱱᱟᱜ ᱵᱚᱱᱟ, ᱟᱵᱟᱫᱤ ᱢᱮᱱᱟᱜᱼᱟ, ᱟᱵᱚ ᱴᱷᱮᱱ ᱵᱷᱳᱴ ᱢᱮᱱᱟᱜᱼᱟ, ᱴᱟᱠᱟ ᱯᱩᱭᱥᱟᱹ ᱢᱮᱱᱟᱜᱼᱟ, ᱡᱚᱛᱚᱣᱟᱜ ᱫᱟᱲᱮ ᱢᱮᱱᱟᱜᱼᱟ, ᱢᱮᱱᱠᱷᱟᱱ ᱟᱵᱚ ᱚᱱᱟ ᱴᱷᱤᱠ ᱡᱟᱭᱜᱟ ᱨᱮ ᱵᱟᱝ ᱵᱚ ᱩᱯᱚᱡᱳᱜᱮᱜᱼᱟ᱾ ᱚᱱᱟ ᱠᱟᱨᱚᱱ ᱛᱮ ᱛᱮᱦᱮᱧ ᱟᱵᱚ ᱟᱹᱫᱤᱵᱟᱹᱥᱤ ᱪᱮ ᱥᱟᱱᱛᱟᱲ, ᱠᱷᱟᱥ ᱠᱟᱛᱮ ᱥᱟᱱᱛᱟᱲ ᱜᱮ ᱟᱹᱫᱤᱵᱟᱹᱥᱤ ᱢᱩᱫᱽ ᱠᱷᱚᱱ ᱵᱚ ᱥᱟᱸᱜᱮᱭᱟ, ᱢᱮᱱᱠᱷᱟᱱ ᱟᱵᱚ ᱦᱟᱨᱠᱮᱛ ᱥᱟᱥᱮᱛ ᱨᱮ ᱢᱮᱱᱟᱜ ᱵᱚᱱᱟ᱾ ᱟᱵᱚᱣᱟᱜ ᱫᱚᱥ ᱛᱮᱜᱮ ᱟᱵᱚ ᱦᱟᱨᱠᱮᱛ ᱥᱟᱥᱮᱛ ᱵᱚ ᱧᱟᱢᱮᱜᱼᱟ᱾ ᱴᱷᱤᱠ ᱜᱮᱭᱟ, ᱟᱸᱡᱚᱢ ᱠᱮᱜᱼᱟ ᱵᱚᱱ ᱟᱵᱚ ᱢᱟᱱᱚᱛᱟᱱ ᱠᱟᱹᱲᱩᱨᱟᱢ ᱢᱩᱨᱢᱩ ᱜᱚᱢᱠᱮ ᱛᱤᱠᱤᱱᱟᱜ ᱢᱚᱪᱟ ᱠᱷᱚᱱ ᱦᱚᱸ ᱜᱟᱹᱦᱤᱨ ᱟᱨ ᱜᱟᱵᱮᱭᱟᱱᱟᱜ ᱜᱟᱞᱢᱟᱨᱟᱣ᱾ ᱛᱮᱦᱮᱧ ᱡᱟᱦᱟᱸ ᱱᱩᱠᱤᱱ ᱟᱹᱰᱤ ᱨᱟᱹᱥᱠᱟᱹ ᱟᱨ ᱜᱚᱨᱚᱵᱽ ᱠᱤᱱ ᱟᱹᱭᱠᱟᱹᱣᱮᱫᱼᱟ ᱟᱹᱠᱤᱱᱟᱜ ᱜᱷᱟᱨᱚᱸᱡᱽ ᱪᱮ ᱚᱲᱟᱜ ᱫᱩᱣᱟᱹᱨ ᱛᱟᱞᱟᱨᱮ ᱛᱮᱦᱮᱧ ᱟᱥᱟᱢ ᱯᱚᱱᱚᱛ ᱨᱮᱱ ᱯᱮᱲᱟ᱾ ᱟᱨ ᱛᱮᱦᱮᱧ ᱱᱚᱣᱟ ᱩᱭᱦᱟᱹᱨ ᱡᱚᱝ ᱫᱚ ᱥᱟᱹᱨᱤᱜᱮ ᱟᱹᱰᱤ ᱟᱸᱴ ᱜᱮᱭᱟ ᱡᱮ ᱱᱚᱛᱮ ᱧᱮᱞ ᱢᱮ ᱟᱥᱟᱢ ᱪᱮ ᱦᱟᱱᱛᱮ ᱢᱮᱜᱷᱟᱞᱚᱭ ᱪᱮ ᱱᱟᱛᱮ ᱟᱵᱚ ᱵᱟᱝᱞᱟᱫᱮᱥ, ᱥᱟᱺᱜᱤᱧ ᱥᱟᱺᱜᱤᱧ ᱳᱰᱤᱥᱟ ᱠᱷᱚᱱ ᱫᱚ ᱟᱹᱰᱤ ᱜᱮ ᱥᱟᱺᱜᱤᱧᱟ᱾ ᱱᱚᱝᱠᱟ ᱟᱵᱚ ᱦᱤᱨᱤ ᱦᱤᱯᱨᱤ ᱫᱚ ᱢᱤᱫᱴᱟᱝ ᱟᱞᱜᱟ ᱠᱟᱛᱷᱟ ᱦᱚᱸ ᱵᱟᱝ ᱠᱟᱱᱟ᱾ ᱛᱮᱦᱮᱧ ᱥᱚᱝᱜᱚᱴᱷᱚᱱ ᱛᱟᱞᱟᱛᱮ ᱡᱟᱦᱟᱸ ᱜᱮ ᱢᱚᱬᱮ ᱯᱚᱱᱚᱛ ᱥᱟᱶᱛᱮ ᱟᱵᱚ ᱱᱚᱣᱟ ᱫᱤᱥᱚᱢ ᱵᱟᱨᱦᱮ ᱫᱤᱥᱚᱢ ᱦᱚᱸ ᱩᱱᱠᱩ ᱛᱩᱞᱩᱡ ᱡᱟᱦᱟᱸ ᱥᱟᱹᱜᱟᱹᱭ ᱛᱚᱞ ᱫᱟᱲᱮᱭᱟᱜ ᱠᱟᱱᱟ, ᱟᱹᱫᱤᱵᱟᱹᱥᱤ ᱟᱵᱚ ᱠᱚ ᱛᱟᱞᱟᱨᱮ ᱥᱟᱹᱜᱟᱹᱭ, ᱟᱨ ᱱᱚᱣᱟ ᱥᱟᱹᱜᱟᱹᱭ ᱛᱟᱞᱟ ᱛᱮᱜᱮ ᱛᱮᱦᱮᱧ ᱟᱵᱚ ᱢᱤᱫᱴᱟᱝ ᱫᱷᱟᱹᱨᱛᱤ ᱡᱟᱠᱟᱛ ᱟᱨ ᱵᱟᱝᱢᱟ ᱟᱵᱚ ᱡᱟᱦᱟᱸ ᱜᱮ ᱥᱮᱱᱴᱨᱟᱞ ᱞᱮᱵᱮᱞ ᱢᱤᱫᱴᱟᱝ ᱤᱭᱩᱱᱤᱴᱤ ᱵᱚᱱ ᱛᱤᱸᱜᱩ ᱨᱟᱠᱟᱵ ᱫᱟᱲᱮᱭᱟᱜᱼᱟ᱾ ᱟᱨ ᱱᱚᱣᱟ ᱫᱩᱱᱤᱭᱟᱹ ᱨᱮ ᱟᱵᱚ ᱟᱹᱫᱤᱵᱟᱹᱥᱤ ᱠᱚ ᱢᱟᱱᱣᱟ ᱞᱮᱠᱟ ᱧᱮᱞᱚᱜ ᱞᱟᱹᱜᱤᱫ ᱛᱮ ᱱᱚᱣᱟ ᱢᱤᱫᱴᱟᱝ ᱟᱹᱰᱤ ᱢᱟᱨᱟᱝ ᱠᱟᱹᱢᱤ ᱦᱚᱨᱟ ᱠᱟᱱ ᱜᱮᱭᱟ ᱥᱟᱹᱨᱤᱜᱮ᱾ ᱛᱚ ᱜᱚᱢᱠᱮ, ᱟᱵᱚᱣᱟᱜ ᱱᱚᱣᱟ ᱠᱩᱯᱞᱤ ᱨᱚᱯᱚᱲ ᱟᱠᱷᱲᱟ ᱢᱟᱱᱮ ᱛᱷᱩᱠᱩᱢ ᱤᱫᱤᱜ ᱠᱟᱱᱟ᱾ ᱢᱩᱪᱟᱹᱫ ᱵᱮᱲᱟ ᱨᱮ ᱵᱟᱹᱡᱩᱱ ᱜᱚᱢᱠᱮ ᱛᱤᱠᱤᱱ ᱴᱷᱮᱱ ᱟᱹᱞᱤᱧ ᱞᱤᱧ ᱨᱩᱣᱟᱹᱲᱟ᱾ ᱢᱮᱱᱢᱟ ᱛᱮᱦᱮᱧ ᱟᱹᱵᱤᱱ ᱳᱰᱤᱥᱟ ᱟᱨ ᱵᱷᱚᱸᱡᱽ ᱫᱤᱥᱚᱢ ᱨᱮ ᱢᱮᱱᱟᱜ ᱵᱤᱱᱟ᱾ ᱵᱷᱚᱸᱡᱽ ᱫᱤᱥᱚᱢ ᱢᱤᱫᱴᱟᱝ ᱡᱟᱦᱟᱸ ᱞᱮᱠᱟ ᱢᱟᱱᱚᱛᱟᱱ ᱠᱟᱹᱲᱩᱨᱟᱢ ᱢᱩᱨᱢᱩ ᱜᱚᱢᱠᱮ ᱛᱤᱠᱤᱱᱟᱜ ᱢᱮᱱ ᱞᱮᱠᱟᱛᱮ ᱟᱹᱫᱤᱵᱟᱹᱥᱤ ᱠᱚᱣᱟᱜ ᱜᱟᱲ ᱠᱟᱱᱟ᱾ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ, ᱟᱨᱚ ᱡᱚᱛᱚ ᱠᱷᱚᱱ ᱢᱟᱨᱟᱝ ᱠᱟᱛᱷᱟ ᱜᱩᱸᱰᱩᱨᱤᱭᱟᱹ ᱡᱟᱦᱟᱸ ᱫᱚ ᱥᱚᱦᱤᱫ ᱛᱷᱟᱱ, ᱡᱟᱦᱟᱸ ᱨᱮ ᱟᱵᱚ ᱡᱷᱟᱲᱠᱷᱚᱸᱰ ᱯᱚᱱᱚᱛ ᱨᱮᱱᱟᱝ ᱠᱩᱠᱢᱩ, ᱥᱟᱱᱛᱟᱲᱤ ᱵᱷᱟᱥᱟ ᱨᱮᱱᱟᱝ ᱠᱩᱠᱢᱩ, ᱟᱨ ᱚᱱᱟ ᱥᱟᱶᱛᱮ ᱥᱟᱨᱱᱟ ᱫᱷᱚᱨᱚᱢ ᱨᱮᱱᱟᱝ ᱠᱩᱠᱢᱩ, ᱡᱟᱦᱟᱸ ᱠᱷᱚᱱ ᱦᱟᱨᱟᱵᱩᱨᱩ, ᱡᱟᱦᱟᱸ ᱠᱷᱚᱱ ᱞᱟᱹᱲᱦᱟᱹᱭ ᱨᱮᱱᱟᱝ ᱢᱚᱦᱚᱞ ᱛᱤᱸᱜᱩ ᱨᱟᱠᱟᱵᱚᱜ ᱠᱟᱱᱟ, ᱚᱱᱟ ᱞᱮᱠᱟᱱ ᱥᱚᱦᱤᱫ ᱴᱷᱟᱶ᱾ ᱚᱱᱛᱮ ᱟᱨ ᱱᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱟᱹᱠᱤᱱᱟᱜ ᱵᱟᱭ ᱴᱷᱟᱶ, ᱡᱟᱦᱟᱸ ᱫᱚ ᱠᱟᱹᱯᱤ ᱵᱩᱨᱩ ᱵᱚᱱ ᱢᱮᱱᱮᱫ᱾ ᱢᱮᱱᱠᱷᱟᱱ ᱚᱱᱟ ᱥᱩᱨ ᱮᱨᱤᱭᱟ ᱨᱮᱜᱮ ᱱᱤᱛᱚᱜ ᱱᱟᱦᱟᱜ ᱨᱩᱝᱴᱟ ᱠᱳᱢᱯᱟᱱᱤ ᱧᱩᱛᱩᱢ ᱛᱮ ᱢᱤᱫᱴᱟᱝ ᱯᱞᱟᱱᱴ ᱵᱟᱹᱭᱥᱟᱹᱣ ᱞᱟᱹᱜᱤᱫ, ᱡᱟᱦᱟᱸ ᱫᱟᱨᱟᱭ ᱛᱮ ᱦᱟᱱᱛᱮ ᱯᱚᱱᱰᱤᱛ ᱢᱩᱨᱢᱩ ᱛᱤᱠᱤᱱᱟᱜ ᱜᱟᱲ ᱟᱨ ᱱᱟᱛᱮ ᱜᱩᱸᱰᱩᱨᱤᱭᱟᱹ ᱥᱚᱦᱤᱫ ᱫᱤᱵᱚᱥ, ᱚᱱᱟ ᱥᱩᱨ ᱞᱟᱜᱟᱣ ᱠᱟᱛᱮᱫ ᱡᱟᱦᱟᱸ ᱜᱮ ᱡᱟᱭᱜᱟ ᱠᱚ ᱢᱮᱱᱟᱜ, ᱚᱱᱟ ᱥᱟᱱᱟᱢ ᱯᱩᱨᱟᱹ ᱢᱤᱫᱴᱟᱝ ᱠᱳᱢᱯᱟᱱᱤ ᱛᱮ ᱯᱮᱨᱮᱡᱚᱜᱼᱟ᱾ ᱡᱟᱦᱟᱸ ᱠᱷᱟᱹᱛᱤᱨ ᱡᱟᱦᱟᱸ ᱟᱵᱚ ᱟᱹᱫᱤᱵᱟᱹᱥᱤ ᱠᱚᱣᱟᱜ ᱡᱟᱦᱟᱸ ᱜᱚᱨᱚᱵᱽ, ᱡᱟᱦᱟᱸ ᱢᱤᱫᱴᱟᱝ ᱡᱮ ᱟᱞᱮᱭᱟᱜ ᱢᱤᱫᱴᱟᱝ ᱧᱩᱛᱩᱢᱟᱱ ᱳᱭᱛᱤᱦᱟᱥᱤᱠ ᱱᱟᱜᱟᱢ ᱟᱱᱟᱜ ᱴᱷᱟᱶ ᱛᱮᱦᱮᱧ ᱢᱟᱹᱲᱤ ᱨᱮ ᱢᱮᱴᱟᱜ ᱨᱮᱱᱟᱝ ᱰᱟᱦᱟᱨ ᱥᱮᱫ ᱪᱟᱞᱟᱜ ᱠᱟᱱᱟ᱾ ᱛᱚ ᱱᱚᱣᱟ ᱛᱮᱦᱮᱧ ᱟᱯᱮ ᱟᱥᱟᱢ ᱫᱤᱥᱚᱢ ᱯᱟᱦᱴᱟ ᱠᱷᱚᱱ ᱛᱤᱱᱟᱹᱜ ᱠᱷᱚᱵᱚᱨ ᱱᱚᱣᱟ ᱤᱫᱤ ᱠᱟᱛᱮᱫ ᱦᱮᱱᱟᱜᱼᱟ ᱪᱮ ᱵᱟᱹᱱᱩᱜᱼᱟ? ᱟᱨ ᱡᱩᱫᱤ ᱦᱚᱸ ᱢᱮᱱᱟᱜᱼᱟ ᱟᱨ ᱱᱤᱛ ᱵᱤᱱ ᱵᱟᱰᱟᱭᱮᱫ ᱠᱷᱟᱱ, ᱟᱯᱮ ᱱᱚᱣᱟ ᱠᱚ ᱪᱮᱫ ᱞᱮᱠᱟ ᱱᱚᱡᱚᱨ ᱛᱮᱯᱮ ᱧᱮᱞᱮᱫᱼᱟ? ᱱᱚᱣᱟ ᱟᱹᱫᱤᱵᱟᱹᱥᱤ ᱞᱟᱹᱜᱤᱫ ᱛᱤᱱᱟᱹᱜ ᱵᱷᱟᱵᱽᱱᱟ ᱨᱮᱱᱟᱝ ᱠᱟᱱᱟ ᱪᱮ ᱵᱟᱝ ᱠᱟᱱᱟ? ᱱᱚᱣᱟ ᱫᱚ ᱟᱹᱞᱤᱧᱟᱜ ᱢᱮᱫ ᱧᱮᱞ ᱛᱮᱫᱚ ᱱᱚᱣᱟ ᱢᱟ ᱟᱞᱮ ᱟᱥᱟᱢ ᱨᱮ ᱞᱮᱠᱟᱜᱮ ᱫᱚᱥᱟ ᱦᱩᱭᱩᱜ ᱠᱟᱱ᱾ ᱟᱥᱟᱢ ᱨᱮᱫᱚ ᱠᱚ ᱜᱚᱡ ᱮᱫ ᱞᱮᱭᱟ, ᱱᱚᱰᱮ ᱫᱚᱠᱚ ᱨᱮᱡ ᱮᱫ ᱵᱚᱱᱟ᱾ ᱤᱛᱤᱦᱟᱥᱤᱠ ᱱᱚᱝᱠᱟᱱ ᱴᱷᱟᱶ ᱟᱵᱚ ᱜᱩᱨᱩ ᱜᱚᱢᱠᱮᱭᱟᱜ ᱡᱟᱱᱟᱢ ᱫᱤᱥᱚᱢ ᱨᱮ ᱱᱚᱝᱠᱟᱱᱟᱜ ᱦᱟᱥᱟ ᱨᱮᱡᱚᱜ ᱠᱟᱱᱟ ᱯᱞᱟᱱᱴ ᱧᱩᱛᱩᱢ ᱛᱮ᱾ ᱱᱚᱣᱟ ᱫᱚ ᱟᱞᱮ ᱵᱟᱝᱞᱮ ᱥᱟᱦᱟᱣ ᱫᱟᱲᱮᱭᱟᱜ ᱠᱟᱱᱟ᱾ ᱟᱨ ᱠᱩᱨᱩᱢᱩᱴᱩᱭᱟᱵᱚ ᱡᱟᱦᱟᱸ ᱛᱤᱱᱟᱹᱜ ᱵᱚ ᱥᱚᱢᱵᱷᱚᱵ ᱫᱟᱲᱮᱭᱟᱜ, ᱚᱱᱟ ᱵᱚ ᱴᱮᱠᱟᱣ ᱫᱟᱨᱟᱢ ᱨᱮᱭᱟᱜ᱾ ᱟᱨ ᱵᱟᱫ ᱵᱟᱹᱠᱤ ᱮᱴᱟᱜ ᱮᱴᱟᱜ ᱜᱟᱶᱛᱟ ᱠᱚ ᱪᱮᱫ ᱠᱚ ᱪᱤᱠᱟᱹᱭᱟ ᱵᱟᱠᱚ ᱪᱤᱠᱟᱹᱭᱟ, ᱢᱮᱱᱠᱷᱟᱱ ᱤᱧ ᱫᱩᱧ ᱱᱮᱦᱚᱨᱚᱜᱼᱟ ᱵᱟᱫ ᱵᱟᱹᱠᱤ ᱜᱟᱶᱛᱟ ᱦᱚᱸ ᱱᱚᱣᱟ ᱠᱷᱤᱞᱟᱯ ᱨᱮ ᱟᱣᱟᱡᱽ ᱨᱟᱠᱟᱵ ᱞᱟᱜᱟᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱱᱤᱦᱟᱹᱛᱤ ᱱᱚᱣᱟ ᱠᱚ ᱤᱛᱤᱦᱟᱥᱤᱠ ᱴᱷᱟᱶ ᱵᱟᱧᱪᱟᱣ ᱨᱮᱭᱟᱜ ᱠᱩᱨᱩᱢᱩᱴᱩᱭ ᱛᱟᱦᱮᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱵᱟᱹᱡᱩᱱ ᱜᱚᱢᱠᱮ᱾ ᱛᱚ, ᱛᱮᱦᱮᱧ ᱟᱯᱮ ᱯᱮ ᱧᱮᱞ ᱛᱤᱭᱳᱜ ᱫᱟᱲᱮᱭᱟᱫᱼᱟ ᱢᱟᱱᱚᱛᱟᱱ ᱵᱟᱹᱡᱩᱱ ᱜᱚᱢᱠᱮ ᱥᱟᱶᱛᱮ ᱢᱟᱱᱚᱛᱟᱱ ᱠᱟᱹᱲᱩᱨᱟᱢ ᱢᱩᱨᱢᱩ ᱥᱟᱶ ᱟᱵᱚᱣᱟᱜ ᱡᱟᱦᱟᱸ ᱠᱩᱯᱞᱤ ᱨᱚᱯᱚᱲ ᱠᱷᱟᱴᱚ ᱢᱟᱪᱷᱟ ᱟᱠᱷᱲᱟ᱾ ᱢᱟ ᱛᱮᱦᱮᱧ ᱱᱚᱣᱟ ᱟᱵᱚᱣᱟᱜ ᱠᱩᱯᱞᱤ ᱨᱚᱯᱚᱲ ᱟᱠᱷᱲᱟ ᱱᱚᱰᱮ ᱜᱮ ᱛᱷᱩᱠᱩᱢ ᱵᱚᱱ ᱫᱚᱦᱚᱭᱮᱫᱼᱟ᱾ ᱟᱹᱞᱤᱧ ᱢᱟᱱ ᱵᱟᱹᱨᱭᱟᱹᱲ ᱦᱮᱢᱵᱨᱚᱢ ᱥᱟᱶᱛᱮ ᱟᱹᱞᱤᱧᱤᱡ ᱠᱮᱢᱮᱨᱟᱢᱮᱱ ᱨᱟᱢᱪᱚᱸᱫᱽᱨᱚ ᱢᱟᱨᱰᱤ, ᱡᱳᱥᱤᱯᱩᱨ ᱟᱹᱛᱩ, ᱢᱚᱭᱩᱨᱵᱷᱚᱸᱡᱽ ᱠᱷᱚᱱ ᱳᱰᱤᱥᱟ ᱥᱟᱨᱱᱟ ᱢᱤᱰᱤᱭᱟ᱾